ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱢᱤᱫ ᱠᱟᱛᱷᱟ ᱩᱭᱦᱟᱹᱨᱮᱫ ᱠᱷᱟᱱᱤᱧ ᱢᱮᱫ ᱠᱷᱚᱡ ᱢᱮᱫ ᱫᱟᱜ ᱡᱚᱨᱚᱜ ᱠᱟᱱᱟ᱾ ᱮ ᱜᱚ, ᱦᱮᱸ? ᱟᱞᱚᱢ ᱨᱟᱜᱟ᱾ ᱵᱟᱹᱧ ᱨᱟᱜᱟ᱾ ᱟᱹᱰᱤ ᱡᱳᱨ ᱩᱭᱦᱟᱹᱨ ᱦᱤᱡᱩᱜ ᱠᱟᱱᱟ ᱚᱱᱟ ᱠᱟᱛᱷᱟ᱾ ᱛᱚ ᱥᱟᱹᱨᱤ ᱠᱟᱛᱷᱟ ᱞᱤᱧ ᱞᱟᱹᱭᱮᱜᱼᱟ, ᱛᱮᱦᱮᱧ ᱨᱚᱡᱚ ᱯᱟᱨᱟᱵᱽ ᱠᱟᱱᱟ, ᱢᱮᱱᱠᱷᱟᱱ ᱱᱚᱣᱟ ᱨᱚᱡᱚ ᱯᱟᱨᱟᱵᱽ ᱨᱮ ᱡᱟᱦᱟᱸ ᱞᱮᱠᱟ ᱛᱷᱚᱢᱵᱽᱱᱮᱞ ᱨᱮᱯᱮ ᱧᱮᱞ ᱠᱟᱜᱼᱟ, ᱨᱚᱡᱚ ᱯᱟᱨᱟᱵᱽ ᱨᱮ ᱠᱩᱢᱵᱽᱲᱩ, ᱱᱚᱣᱟ ᱠᱟᱛᱷᱟ ᱫᱚ ᱥᱟᱹᱨᱤᱜᱮ, ᱱᱚᱜᱼᱚᱭ ᱱᱚᱣᱟ ᱴᱟᱭᱴᱮᱞ ᱫᱚ ᱥᱟᱹᱨᱤ ᱴᱟᱭᱴᱮᱞ ᱜᱮᱞᱤᱧ ᱮᱢ ᱠᱟᱜᱼᱟ᱾ ᱨᱚᱡᱚ ᱯᱟᱨᱟᱵᱽ ᱨᱮ ᱟᱹᱞᱤᱧᱟᱜ ᱠᱩᱢᱵᱽᱲᱩ ᱟᱠᱟᱱᱟ, ᱟᱹᱞᱤᱧ ᱥᱟᱞᱟᱜ ᱛᱮ ᱟᱹᱰᱤᱜᱟᱱ ᱦᱚᱲᱟᱜ ᱠᱩᱢᱵᱽᱲᱩ ᱟᱠᱟᱱᱟ᱾ ᱪᱮᱫ ᱟᱠᱟᱛᱮ ᱠᱩᱢᱵᱽᱲᱩᱭᱮᱱᱟ, ᱯᱩᱨᱟᱹ ᱰᱤᱴᱮᱞᱥ ᱟᱸᱡᱚᱢ ᱢᱟᱵᱚᱱ, ᱯᱩᱭᱞᱩ ᱠᱷᱚᱡ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱵᱚᱱ ᱧᱮᱞ ᱢᱟ᱾ ᱠᱟᱛᱷᱟ ᱫᱚ ᱦᱩᱭᱩᱜ ᱠᱟᱱᱟ, ᱚᱠᱛᱚ ᱦᱩᱭ ᱞᱮᱱᱟ 10 ᱵᱟᱡᱮ᱾ 10 ᱵᱟᱡᱮ ᱚᱠᱛᱚ ᱦᱩᱭ ᱞᱮᱱᱟ, 10 ᱵᱟᱡᱮ ᱠᱷᱚᱡ ᱯᱟᱨᱚᱢ ᱞᱮᱱᱟ, 10:30 ᱵᱟᱡᱮ ᱠᱷᱚᱡ 11 ᱵᱟᱡᱮ ᱵᱷᱤᱛᱤᱨ ᱨᱮᱱᱟᱜ ᱜᱷᱚᱴᱱᱟ ᱠᱟᱱᱟ᱾ ᱵᱟᱨ ᱦᱚᱲ ᱠᱤᱱ ᱦᱮᱡ ᱮᱱᱟ, ᱵᱟᱨ ᱦᱚᱲ ᱠᱤᱱ ᱦᱮᱡ ᱮᱱᱟ ᱥᱟᱭᱠᱮᱞ ᱛᱮ ᱟᱞᱮ ᱚᱲᱟᱜ ᱛᱮ᱾ ᱵᱟᱨ ᱦᱚᱲ ᱠᱤᱱ ᱦᱮᱡ ᱮᱱᱟ ᱡᱚᱠᱷᱚᱱ, ᱥᱟᱸᱜᱮ ᱥᱟᱝ ᱩᱱᱤ ᱢᱤᱫᱴᱟᱝ ᱦᱚᱲ ᱫᱚ ᱡᱚᱦᱟᱨ ᱟᱹᱫᱤᱧᱟᱭ ᱫᱩᱣᱟᱹᱨ ᱠᱷᱚᱡ ᱜᱮ, "ᱵᱟᱦᱟᱫᱩᱨ ᱫᱟ ᱡᱚᱦᱟᱨ ᱜᱮ, ᱵᱟᱦᱟᱫᱩᱨ ᱫᱟ ᱡᱚᱦᱟᱨ ᱜᱮ᱾" ᱱᱟᱥᱮᱱᱟᱜ ᱮ ᱵᱷᱩᱞ ᱟᱠᱟᱱᱟᱭ, ᱱᱟᱥᱮᱱᱟᱜ ᱢᱮᱱᱫᱚ 50%, ᱦᱚᱸ, 50% ᱜᱟᱱ ᱫᱚᱭ ᱵᱷᱩᱞ ᱟᱠᱟᱱᱟᱭ᱾ "ᱵᱟᱦᱟᱫᱩᱨ ᱫᱟ ᱡᱚᱦᱟᱨ ᱜᱮ᱾" ᱟᱹᱞᱤᱧ ᱟᱹᱰᱤ ᱡᱳᱨ ᱠᱚᱢᱮᱰᱤ ᱞᱤᱧ ᱧᱮᱞ ᱛᱟᱵᱤᱱᱟ᱾ ᱠᱚᱢᱮᱰᱤ ᱞᱤᱧ ᱧᱮᱞᱟ, ᱟᱹᱰᱤ ᱢᱟᱨᱟᱝ ᱯᱷᱮᱱ ᱠᱟᱱᱟᱞᱤᱧ ᱟᱹᱵᱤᱱ᱾ ᱯᱩᱨᱟᱹ ᱱᱚᱝᱠᱟ ᱟᱹᱰᱤ ᱵᱷᱟᱹᱜᱤ ᱵᱷᱟᱹᱜᱤ ᱠᱟᱛᱷᱟ ᱠᱤᱱ ᱞᱟᱹᱭ ᱠᱮᱜᱼᱟ᱾ ᱢᱟᱱᱮ ᱟᱹᱞᱤᱧ ᱦᱚᱸ ᱢᱮᱥᱟ ᱞᱤᱧ ᱵᱮᱱ ᱥᱮ᱾ ᱦᱳᱭ, ᱟᱹᱞᱤᱧ ᱦᱚᱸ ᱟᱹᱰᱤ ᱠᱷᱟᱛᱨᱟ ᱞᱤᱧ ᱠᱚᱢᱮᱰᱤ ᱜᱟᱱ ᱫᱟᱲᱮᱭᱟᱜ ᱞᱤᱧ, ᱟᱹᱰᱤ ᱵᱷᱟᱹᱜᱤ ᱞᱤᱧ ᱜᱟᱱ ᱫᱟᱲᱮᱭᱟᱜᱼᱟ, ᱠᱚᱢᱮᱰᱤ ᱞᱤᱧ ᱜᱟᱱ ᱫᱟᱲᱮᱭᱟᱜᱼᱟ᱾ ᱛᱚ ᱯᱟᱹᱛᱭᱟᱹᱣ ᱦᱮᱡ ᱟᱫ ᱞᱤᱧᱟ ᱱᱩᱠᱤᱱ ᱫᱚ ᱨᱤᱭᱮᱞ ᱯᱷᱮᱱ ᱠᱟᱱᱟ ᱠᱤᱱ᱾ ᱡᱟᱦᱟᱸ ᱠᱷᱟᱹᱛᱤᱨ ᱜᱮᱠᱤᱱ ᱦᱮᱡ ᱟᱠᱟᱱ, ᱠᱟᱹᱴᱤᱡ ᱟᱹᱠᱤᱱᱟᱜ ᱠᱟᱛᱷᱟ ᱞᱤᱧ ᱟᱸᱡᱚᱢᱟ᱾ ᱟᱫᱚᱞᱤᱧ ᱠᱩᱞᱤ ᱠᱮᱫ ᱠᱤᱱᱟ ᱡᱮ, "ᱵᱚᱭᱦᱟ, ᱪᱮᱫ ᱠᱷᱟᱹᱛᱤᱨ ᱵᱤᱱ ᱦᱮᱡ ᱟᱠᱟᱱᱟ?" ᱟᱨ ᱢᱤᱫ ᱦᱚᱲ ᱡᱟᱦᱟᱸᱭ ᱦᱮᱡ ᱟᱠᱟᱱᱟ, ᱩᱱᱤ ᱫᱚ ᱞᱳᱠᱟᱞ ᱦᱚᱲ ᱠᱟᱱᱟᱭ᱾ ᱟᱫᱚ ᱱᱟᱹᱠᱤᱱ ᱦᱟᱸᱜ ᱡᱟᱦᱟᱸᱭ ᱠᱤᱱ ᱨᱚᱲᱮᱫᱼᱟ, ᱩᱱᱠᱤᱱ ᱫᱚ ᱦᱟᱸᱜ ᱵᱟᱹᱞᱤᱧ ᱴᱷᱤᱠᱟᱹ ᱠᱟᱜ ᱠᱤᱱᱟ᱾ ᱩᱱᱠᱤᱱ ᱜᱮ ᱦᱟᱸᱜ ᱠᱩᱢᱵᱽᱲᱩ ᱫᱚ᱾ ᱞᱳᱠᱟᱞ ᱦᱚᱲ ᱚᱠᱚᱭ, ᱩᱱᱠᱤᱱ ᱫᱚᱧ ᱴᱷᱤᱠᱟᱹ ᱠᱟᱜ ᱠᱤᱱᱟ, ᱟᱨ ᱩᱱᱠᱤᱱ ᱫᱚ ᱡᱟᱹᱥᱛᱤ ᱵᱟᱹᱠᱤᱱ ᱨᱚᱲᱮᱫᱼᱟ᱾ ᱛᱚ ᱩᱱᱠᱤᱱ ᱜᱮ ᱦᱟᱸᱜ ᱱᱩᱭ ᱫᱚᱠᱤᱱ ᱟᱹᱜᱩ ᱠᱟᱫᱮᱭᱟ᱾ ᱟᱫᱚ ᱤᱭᱩᱴᱩᱵᱽ ᱵᱟᱨᱮᱛᱮ ᱟᱹᱰᱤ ᱜᱟᱱ ᱠᱤᱱ ᱨᱚᱯᱚᱲᱮᱱᱟ, ᱟᱨ ᱱᱚᱝᱠᱟ ᱦᱚᱸᱠᱤᱱ ᱨᱚᱯᱚᱲᱮᱱᱟ, ᱟᱞᱵᱚᱢ ᱥᱩᱴᱤᱝ ᱨᱮ ᱛᱤᱱᱟᱹᱜ ᱯᱩᱭᱥᱟᱹ ᱵᱤᱱ ᱦᱟᱛᱟᱣᱮᱫᱼᱟ, ᱰᱟᱭᱨᱮᱠᱥᱚᱱ ᱵᱟᱠᱷᱨᱟ ᱟᱹᱵᱤᱱ ᱢᱟ ᱜᱚᱴᱟ ᱵᱤᱱ ᱥᱮᱱᱚᱜ ᱠᱟᱱᱟ, ᱟᱞᱮᱭᱟᱜ ᱦᱚᱸ ᱢᱤᱫᱴᱟᱝ ᱟᱞᱵᱚᱢ ᱠᱚᱨᱟᱣ ᱠᱟᱜ ᱵᱤᱱ᱾ ᱱᱚᱜᱼᱚ ᱱᱚᱝᱠᱟ ᱞᱟᱹᱭ ᱠᱟᱛᱮᱫ ᱯᱩᱨᱟᱹ ᱤᱧ ᱨᱮᱱ ᱵᱷᱟᱹᱣᱲᱤ ᱠᱚ ᱦᱳᱭ, ᱤᱧ ᱨᱮᱱ ᱢᱤᱥᱨᱟ ᱠᱚ ᱢᱮᱱᱟᱜ ᱠᱟᱜ ᱠᱚᱣᱟ, ᱩᱱᱠᱩ ᱠᱚ ᱢᱮᱥᱟ ᱠᱚᱣᱟ ᱵᱤᱱ ᱥᱮ ᱵᱟᱝᱟ, ᱤᱱᱟᱹᱠᱷᱟᱱ ᱩᱱᱠᱩ ᱟᱹᱜᱩ ᱠᱟᱛᱮᱫ ᱢᱤᱫ ᱫᱤᱱᱤᱧ ᱦᱤᱡᱩᱜᱼᱟ᱾ ᱱᱚᱜᱼᱚᱭ ᱱᱚᱝᱠᱟ, ᱢᱟᱱᱮ, ᱵᱤᱥᱣᱟᱥ ᱠᱤᱱ ᱡᱤᱛᱟᱹᱣ ᱠᱮᱜᱼᱟ, ᱢᱟᱱᱮ, ᱨᱟᱹᱥᱠᱟᱹ ᱦᱚᱪᱚ ᱠᱮᱫ ᱞᱤᱧᱟ ᱠᱤᱱ ᱱᱚᱜᱼᱚ ᱱᱚᱝᱠᱟ ᱥᱤᱵᱤᱞ ᱥᱤᱵᱤᱞ ᱠᱟᱛᱷᱟ ᱤᱫᱤ ᱠᱟᱛᱮ ᱟᱨ ᱤᱭᱩᱴᱩᱵᱽ ᱵᱟᱨᱮᱛᱮ ᱞᱟᱹᱭ ᱠᱟᱛᱮ᱾ ᱟᱹᱞᱤᱧ ᱡᱩᱫᱤ ᱤᱭᱩᱴᱩᱵᱽ ᱢᱤᱫᱴᱟᱝ ᱫᱩᱨᱵᱚᱞ ᱠᱟᱱᱟ ᱟᱹᱞᱤᱧᱟᱜ, ᱚᱱᱟ ᱵᱟᱨᱮᱛᱮ ᱡᱩᱫᱤ ᱡᱟᱦᱟᱸᱭ ᱦᱚᱸᱭ ᱞᱟᱹᱭᱟ ᱟᱹᱞᱤᱧ ᱯᱷᱮᱱ ᱠᱟᱱᱟᱞᱤᱧ, ᱚᱢᱩᱠ ᱠᱟᱱᱟᱞᱤᱧ, ᱛᱚᱥᱩᱠ ᱠᱟᱱᱟᱞᱤᱧ, ᱛᱚᱵᱮ ᱫᱚ ᱱᱟᱥᱮᱱᱟᱜ ᱞᱤᱧ ᱯᱟᱹᱛᱭᱟᱹᱜ ᱜᱮᱭᱟ᱾ ᱛᱚ ᱟᱨ ᱚᱠᱟ ᱠᱚᱨᱮ ᱯᱨᱳᱜᱨᱟᱢ ᱠᱚᱞᱤᱧ ᱪᱟᱞᱟᱣ ᱟᱠᱟᱱᱟ, ᱚᱱᱟ ᱠᱚᱠᱤᱱ ᱞᱟᱹᱭ ᱫᱟᱲᱮᱭᱟᱜ ᱠᱟᱱᱟ, ᱢᱮᱱᱫᱚ ᱩᱱᱠᱤᱱ ᱨᱤᱭᱮᱞ ᱨᱮᱦᱚᱸ ᱠᱤᱱ ᱯᱷᱮᱱ ᱠᱟᱱ ᱜᱮᱭᱟ᱾ ᱦᱳᱭ᱾ ᱧᱮᱞ ᱵᱟᱲᱟ ᱠᱟᱜᱼᱟ ᱠᱤᱱ ᱯᱨᱳᱜᱨᱟᱢ ᱠᱚ᱾ ᱛᱚ ᱚᱱᱠᱟ ᱦᱩᱭᱮᱱ ᱛᱮ ᱯᱚᱭᱮᱱᱴ ᱞᱤᱧ ᱠᱩᱞᱤ ᱠᱮᱫ ᱠᱤᱱᱟ, ᱪᱮᱫ ᱠᱷᱟᱹᱛᱤᱨ ᱵᱤᱱ ᱦᱮᱡ ᱟᱠᱟᱱᱟ? ᱵᱩᱞ ᱧᱚᱜ ᱟᱠᱟᱱᱟ ᱠᱤᱱ ᱥᱮ᱾ ᱟᱫᱚ ᱞᱟᱹᱭ ᱠᱮᱜᱼᱟ ᱠᱤᱱ, ᱵᱤᱨ ᱥᱩᱠᱨᱤ ᱞᱤᱧ ᱜᱚᱡ ᱠᱟᱫᱮᱭᱟ᱾ ᱦᱳᱭ᱾ ᱵᱤᱨ ᱥᱩᱠᱨᱤ ᱞᱤᱧ ᱜᱚᱡ ᱠᱟᱫᱮᱭᱟ, ᱟᱠᱚ ᱟᱹᱛᱩ ᱨᱮᱠᱚ ᱜᱚᱡ ᱠᱟᱫᱮᱭᱟ, 2 ᱠᱩᱭᱤᱱᱴᱟᱞᱮ ᱦᱩᱭᱩᱜᱼᱟ᱾ 2 ᱠᱩᱭᱤᱱᱴᱟᱞᱮ ᱦᱩᱭᱩᱜᱼᱟᱭ᱾ ᱟᱨ ᱩᱱᱤ ᱥᱩᱠᱨᱤ ᱠᱷᱟᱞᱮ ᱠᱟᱱᱟᱞᱮ ᱱᱤᱛᱚᱜ, ᱯᱩᱴᱩᱨ ᱫᱚ ᱵᱟᱞᱮ ᱯᱩᱴᱩᱨᱮ ᱠᱟᱱᱟ, ᱪᱮᱫᱟᱜ ᱥᱮ ᱯᱩᱴᱩᱨ ᱛᱮ ᱚᱠᱛᱚ ᱞᱟᱜᱟᱜᱼᱟ᱾ ᱠᱷᱟᱞᱮ ᱠᱟᱱᱟᱞᱮ, ᱛᱚ ᱠᱷᱟᱞ ᱦᱩᱭ ᱞᱮᱠᱷᱟᱱ ᱜᱮ ᱡᱤᱞ ᱫᱚ ᱦᱟᱸᱜ ᱞᱮ ᱦᱟᱹᱴᱤᱧ ᱟᱠᱚᱣᱟ᱾ ᱟᱫᱚ ᱡᱮᱦᱮᱛᱩ 2 ᱠᱩᱭᱤᱱᱴᱟᱞ ᱩᱱᱟᱹᱜ ᱵᱟᱠᱚ ᱡᱚᱢ ᱪᱟᱵᱟ ᱫᱟᱲᱮᱭᱟᱜᱼᱟ, ᱟᱫᱚ ᱠᱤᱪᱷᱩ ᱜᱟᱱ ᱧᱩᱛᱩᱢᱟᱱ ᱧᱩᱛᱩᱢᱟᱱ ᱦᱚᱲ ᱞᱮ ᱦᱚᱦᱚ ᱟᱠᱚ ᱠᱟᱱᱟ, ᱞᱟᱹᱭ ᱟᱠᱚ ᱠᱟᱱᱟᱞᱮ ᱱᱚᱝᱠᱟ ᱱᱚᱝᱠᱟ ᱞᱮ ᱜᱚᱡ ᱠᱟᱫᱮᱭᱟ, ᱡᱮ ᱦᱟᱛᱟᱣᱟ ᱯᱮ ᱥᱮ ᱵᱟᱝᱟ, 200 ᱴᱟᱠᱟ ᱠᱟᱛᱮ ᱠᱤᱞᱳ᱾ ᱠᱤᱞᱳ᱾ ᱟᱫᱚ ᱚᱱᱠᱟᱱ ᱠᱤᱱ ᱞᱟᱹᱭ ᱠᱮᱫ ᱠᱷᱟᱱ ᱫᱚ ᱟᱞᱮ ᱞᱮ ᱠᱚᱱᱯᱷᱤᱭᱩᱡᱽ ᱮᱱᱟ, ᱟᱞᱮ ᱢᱟ ᱛᱤᱥ ᱦᱚᱸ ᱥᱩᱠᱨᱤ ᱡᱤᱞ ᱵᱟᱞᱮ ᱡᱚᱢ ᱠᱟᱜᱼᱟ, ᱵᱤᱨ ᱥᱩᱠᱨᱤ ᱢᱟ ᱫᱩᱨᱮᱨ ᱠᱟᱛᱷᱟ᱾ ᱛᱚ ᱟᱫᱚ ᱟᱭᱳ ᱠᱚ ᱥᱟᱞᱟᱜ ᱨᱚᱯᱚᱲ ᱵᱟᱲᱟ ᱦᱩᱭᱱᱟ, ᱟᱫᱚ ᱞᱮ ᱵᱷᱟᱹᱵᱤ ᱠᱮᱜᱼᱟ ᱴᱮᱥᱴ ᱧᱚᱜᱟᱵᱚᱱ ᱥᱩᱠᱨᱤ ᱡᱤᱞ, ᱢᱟᱱᱮ ᱵᱤᱨ ᱥᱩᱠᱨᱤ ᱡᱤᱞ ᱚᱠᱟ ᱞᱮᱠᱟ ᱵᱩᱡᱷᱟᱹᱜᱼᱟ, ᱨᱚᱡᱚ ᱞᱮᱠᱟᱱ ᱫᱤᱱ ᱨᱮ ᱠᱟᱹᱴᱤᱡ ᱵᱚᱱ ᱨᱟᱹᱥᱠᱟᱹ ᱧᱚᱜᱟᱵᱚᱱ᱾ ᱵᱤᱨ ᱥᱩᱠᱨᱤ ᱯᱟᱲᱟᱜ ᱠᱟᱱᱟ ᱡᱚᱠᱷᱚᱱ, ᱟᱸᱡᱚᱢ ᱵᱟᱲᱟ ᱦᱩᱭ ᱟᱠᱟᱱᱟ ᱵᱤᱨ ᱥᱩᱠᱨᱤ ᱟᱹᱰᱤ ᱥᱩᱠᱟᱹᱴ ᱜᱮ ᱵᱩᱡᱷᱟᱹᱜᱼᱟ, ᱟᱹᱰᱤ ᱴᱮᱥᱴᱤ ᱵᱩᱡᱷᱟᱹᱜᱼᱟ᱾ ᱴᱷᱤᱠ ᱜᱮᱭᱟ, ᱟᱵᱚ ᱦᱚᱸ ᱱᱤᱭᱟᱹ ᱫᱷᱟᱣ ᱠᱟᱹᱴᱤᱡ ᱵᱚᱱ ᱴᱮᱥᱴ ᱧᱚᱜᱟ᱾ ᱟᱫᱚ 200 ᱴᱟᱠᱟ ᱠᱤᱞᱳ ᱠᱤᱱ ᱞᱟᱹᱭᱮᱫ ᱛᱟᱦᱮᱸᱫ, ᱟᱞᱮ ᱢᱟ ᱦᱟᱸᱜ ᱞᱮ ᱠᱚᱢ ᱜᱮᱭᱟ ᱦᱚᱲ, ᱟᱫᱚ ᱞᱮ ᱞᱟᱹᱭᱟ ᱛᱟᱞᱟ ᱠᱤᱞᱳ ᱠᱷᱟᱱ ᱜᱮᱞᱮ ᱦᱩᱭᱩᱜᱼᱟ, ᱟᱞᱮ ᱫᱚ 100 ᱴᱟᱠᱟ ᱨᱮᱱᱟᱜ ᱜᱮ ᱮᱢᱟ ᱞᱮᱯᱮ᱾ ᱟᱫᱚ ᱠᱤᱱ ᱞᱟᱹᱭᱮᱫᱼᱟ, ᱵᱟᱦᱟᱫᱩᱨ ᱛᱮ ᱢᱤᱫᱴᱮᱱ ᱩᱱ ᱢᱟᱨᱟᱝ ᱤᱭᱩᱴᱩᱵᱟᱨ ᱦᱩᱭ ᱠᱟᱱᱟ ᱵᱤᱱ, ᱢᱤᱫᱴᱮᱱ ᱛᱟᱞᱟ ᱠᱤᱞᱳ ᱡᱤᱞ ᱵᱤᱱ ᱦᱟᱛᱟᱣᱟ, 1 ᱠᱤᱞᱳ ᱦᱟᱛᱟᱣ ᱵᱤᱱ ᱥᱮ, 1 ᱠᱤᱞᱳ ᱦᱟᱛᱟᱣ ᱵᱤᱱ᱾ ᱟᱹᱞᱤᱧ ᱞᱟᱹᱭ, ᱵᱟᱝᱟ ᱵᱟᱝᱟ, ᱵᱟᱞᱮ ᱡᱚᱢ ᱫᱟᱲᱮᱭᱟᱜᱼᱟ, ᱵᱮᱠᱟᱨ ᱪᱮᱫᱟᱜ ᱞᱮ ᱜᱤᱰᱤᱭᱟ, ᱛᱟᱞᱟ ᱠᱤᱞᱳ ᱜᱮᱞᱮ ᱦᱟᱛᱟᱣᱟ᱾ ᱟᱪᱪᱷᱟ, ᱯᱩᱭᱥᱟᱹ ᱵᱤᱱ ᱯᱮᱰᱟ ᱥᱮ ᱵᱤᱱ ᱵᱟᱹᱠᱤᱭᱟ? ᱟᱫᱚ ᱞᱤᱧ ᱞᱟᱹᱭᱮᱫᱼᱟ, ᱟᱫᱚ ᱪᱮᱫᱟᱜ ᱟᱫᱚ ᱵᱟᱹᱠᱤ ᱞᱤᱧ ᱫᱚᱦᱚᱭᱟ? ᱯᱮᱰ ᱜᱚᱫ ᱠᱟᱜᱼᱟ ᱞᱤᱧ᱾ ᱟᱨ ᱞᱳᱠᱟᱞ ᱦᱚᱲ ᱢᱮᱱᱟᱭᱟ, ᱟᱫᱚ ᱞᱤᱧ ᱠᱩᱞᱤ ᱠᱟᱱᱟ, ᱡᱤᱞ ᱫᱚᱯᱮ ᱟᱹᱜᱩ ᱦᱚᱴᱚ ᱠᱟᱜᱼᱟ ᱥᱮ ᱟᱞᱮ ᱞᱮ ᱪᱟᱞᱟᱜ? ᱞᱟᱹᱭ ᱠᱮᱫᱟ, ᱵᱟᱝᱟ, ᱟᱹᱜᱩ ᱦᱚᱴᱚ ᱠᱟᱜᱼᱟ ᱞᱮ, ᱟᱹᱜᱩ ᱦᱚᱴᱚ ᱠᱟᱜᱼᱟ ᱞᱮ᱾ 100 ᱴᱟᱠᱟ, 100 ᱴᱟᱠᱟ ᱞᱤᱧ ᱮᱢᱟᱜ ᱠᱤᱱᱟ᱾ ᱟᱨ ᱚᱸᱰᱮ ᱞᱤᱥᱴ ᱠᱤᱱ ᱚᱰᱚᱠ ᱠᱮᱜᱼᱟ, ᱥᱟᱹᱨᱤ ᱜᱷᱚᱴᱚᱱᱟ ᱜᱮ ᱚᱱᱟ ᱫᱚ, ᱞᱤᱥᱴ ᱠᱤᱱ ᱚᱰᱚᱠ ᱠᱮᱜᱼᱟ, ᱞᱤᱥᱴ ᱠᱟᱜᱼᱟ ᱠᱤᱱ᱾ ᱚᱸᱰᱮ 10-15 ᱞᱳᱠᱟᱜ ᱞᱤᱥᱴ ᱦᱮᱱᱟᱜᱼᱟ, ᱟᱹᱞᱤᱧ ᱫᱚ 15 ᱜᱟᱱ ᱥᱤᱨᱤᱭᱟᱞ ᱨᱮ ᱪᱮᱫ ᱪᱚᱝ ᱞᱤᱧ ᱯᱟᱲᱟᱣᱮᱱᱟ᱾ ᱚᱸᱰᱮ ᱞᱤᱧ, ᱟᱹᱞᱤᱧ ᱚᱱᱟ ᱥᱤᱨᱤᱭᱟᱞ ᱫᱚ ᱵᱟᱹᱞᱤᱧ ᱩᱭᱦᱟᱹᱨᱮᱜᱼᱟ, ᱡᱮᱦᱳᱠ ᱧᱩᱛᱩᱢ ᱞᱤᱧ ᱚᱞ ᱠᱮᱜᱼᱟ᱾ ᱟᱨ 500 ᱜᱨᱟᱢ ᱨᱤᱧ ᱚᱞ ᱠᱮᱜᱼᱟ, 500 ᱜᱨᱟᱢ, ᱟᱨ 100 ᱴᱟᱠᱟ ᱚᱞ ᱠᱟᱛᱮᱫ ᱚᱸᱰᱮ ᱯᱮᱰ ᱢᱮᱱᱛᱮ ᱞᱤᱧ ᱚᱞ ᱠᱮᱜᱼᱟ᱾ ᱩᱱᱠᱤᱱ ᱜᱮᱠᱤᱱ ᱞᱟᱹᱭᱮᱜᱼᱟ, "ᱯᱮᱰ ᱚᱞ ᱵᱤᱱ, ᱵᱟᱠᱷᱟᱡ ᱵᱟᱝ ᱴᱷᱤᱠᱟ, ᱟᱹᱰᱤ ᱜᱟᱱ ᱦᱚᱲ ᱠᱚ ᱮᱰᱵᱷᱟᱱᱥ ᱠᱚᱠᱚ ᱮᱢᱮᱜᱼᱟ᱾" ᱯᱮᱰ ᱞᱤᱧ ᱚᱞ ᱠᱮᱜᱼᱟ᱾ ᱤᱱᱟᱹ ᱛᱟᱭᱚᱢ ᱯᱩᱭᱥᱟᱹ ᱠᱤᱱ ᱩᱰᱩᱠ ᱠᱮᱜᱼᱟ ᱯᱚᱠᱮᱴ ᱠᱷᱚᱡ, ᱵᱤᱥᱣᱟᱥ ᱡᱚᱛᱟᱣ ᱵᱟᱠᱷᱨᱟ, ᱢᱟᱱᱮ 5000 ᱜᱟᱱ ᱴᱟᱠᱟ ᱦᱩᱭᱩᱜᱼᱟ᱾ ᱞᱮᱠᱤᱱ ᱱᱚᱜᱼᱚᱭ ᱟᱹᱰᱤ ᱜᱟᱱ ᱦᱚᱲ ᱠᱚ ᱮᱢ ᱠᱟᱜᱼᱟ, ᱚᱱᱟ ᱦᱚᱸᱠᱤᱱ ᱞᱟᱹᱭᱮᱜᱼᱟ᱾ ᱟᱹᱰᱤ ᱜᱟᱱ ᱮᱰᱵᱷᱟᱱᱥ ᱠᱚ ᱮᱢ ᱠᱟᱜᱼᱟ, ᱴᱚᱞᱟ ᱦᱚᱸᱠᱤᱱ ᱞᱟᱹᱭᱮᱜᱼᱟ, ᱱᱚᱣᱟ ᱱᱚᱣᱟ ᱴᱚᱞᱟ ᱨᱮ ᱱᱩᱠᱩ ᱱᱩᱠᱩ ᱦᱚᱲ ᱠᱚ ᱮᱢ ᱠᱟᱜᱼᱟ᱾ ᱟᱨ ᱧᱩᱛᱩᱢᱟᱱ ᱥᱮᱨᱮᱧ ᱥᱤᱠᱟᱹᱨᱤ ᱢᱤᱫᱴᱮᱱ ᱟᱞᱮ ᱥᱮᱫ ᱨᱮ ᱢᱮᱱᱟᱭᱟ, ᱩᱱᱠᱤᱱ ᱦᱟᱸᱜ ᱵᱟᱭᱱᱚ ᱦᱟᱸᱥᱫᱟ ᱛᱟᱹᱠᱤᱱ, ᱩᱱᱠᱤᱱᱟᱜ ᱧᱩᱛᱩᱢ ᱦᱚᱸᱠᱤᱱ ᱞᱟᱹᱭᱮᱜᱼᱟ ᱡᱮ ᱵᱟᱭᱱᱚ ᱦᱟᱸᱥᱫᱟ ᱛᱟᱹᱠᱤᱱ ᱦᱚᱸᱠᱤᱱ ᱮᱢ ᱠᱟᱜᱼᱟ᱾ ᱛᱚ ᱟᱹᱵᱤᱱ ᱵᱤᱱ ᱦᱟᱛᱟᱣᱟ ᱥᱮ ᱵᱟᱝᱟ ᱞᱟᱹᱭ ᱵᱤᱱ, ᱚᱱᱠᱟ ᱞᱟᱹᱭ ᱠᱟᱛᱮ ᱟᱹᱞᱤᱧ ᱠᱤᱱ ᱦᱟᱛᱟᱣ ᱦᱚᱪᱚ ᱠᱮᱫ ᱞᱤᱧᱟ᱾ 1 ᱠᱤᱞᱳ ᱡᱤᱞ ᱨᱮᱱᱟᱜ ᱯᱩᱭᱥᱟᱹ ᱟᱹᱞᱤᱧ ᱞᱤᱧ ᱮᱢ ᱠᱮᱜᱼᱟ᱾ ᱡᱤᱞ ᱫᱚ ᱦᱟᱸᱜ ᱟᱹᱣᱨᱤ ᱥᱮᱴᱮᱨᱚᱜᱼᱟ, ᱯᱩᱭᱥᱟᱹ ᱞᱤᱧ ᱮᱢ ᱠᱮᱜᱼᱟ᱾ ᱟᱪᱪᱷᱟ, ᱤᱱᱟᱹ ᱛᱟᱭᱚᱢ ᱟᱞᱵᱚᱢ ᱵᱤᱥᱚᱭ ᱞᱮ ᱰᱤᱥᱠᱟᱥ ᱠᱮᱜᱼᱟ ᱟᱹᱰᱤᱜᱟᱱ, ᱛᱤᱱᱟᱹᱜ ᱠᱟᱛᱮ ᱟᱞᱵᱚᱢ ᱠᱷᱚᱨᱪᱚᱜ ᱠᱟᱱᱟ᱾ ᱛᱚ ᱞᱟᱹᱭᱟᱫ ᱠᱤᱱᱟᱹ ᱱᱚᱝᱠᱟ ᱱᱚᱝᱠᱟ ᱠᱷᱚᱨᱪᱟᱜ ᱠᱟᱱᱟ, ᱡᱩᱫᱤ ᱯᱮ ᱥᱩᱴᱤᱝ ᱠᱷᱟᱱ ᱫᱚ ᱫᱩᱲᱩᱵ ᱠᱟᱛᱮ ᱵᱚᱱ ᱨᱚᱯᱚᱲᱟ, ᱚᱱᱟ ᱵᱟᱡᱮᱴ ᱵᱚᱱ ᱯᱷᱟᱭᱱᱟᱞᱟ, ᱤᱱᱟᱹ ᱯᱚᱨᱮ ᱡᱩᱫᱤ ᱵᱟᱡᱮᱴ ᱠᱚ ᱨᱮᱰᱤᱭᱟᱯᱮ ᱚᱱᱟ ᱦᱤᱥᱟᱹᱵ ᱛᱮ ᱥᱩᱴᱤᱝ ᱟᱵᱚᱱ᱾ ᱟᱨ ᱩᱱᱠᱤᱱ ᱢᱟ ᱦᱟᱸᱜ ᱵᱟᱹᱞᱤᱧ ᱴᱷᱤᱠᱟᱹᱭᱮᱫ ᱠᱤᱱᱟ, ᱟᱨ ᱱᱟᱹᱠᱤᱱ ᱞᱳᱠᱟᱞ ᱦᱚᱲ ᱚᱠᱚᱭ ᱩᱱᱠᱤᱱ ᱞᱤᱧ ᱠᱩᱞᱤᱭᱮᱫ ᱠᱤᱱᱟ, ᱱᱩᱠᱤᱱ ᱦᱚᱲ ᱵᱤᱱ ᱴᱷᱤᱠᱟᱹ ᱠᱟᱜ ᱠᱤᱱᱟ? ᱩᱱᱠᱤᱱ ᱠᱤᱱ ᱞᱟᱹᱭᱟ, ᱦᱚᱸ ᱞᱤᱧ ᱴᱷᱤᱠᱟᱹ ᱠᱟᱜ ᱠᱤᱱᱟ᱾ ᱟᱫᱚ ᱩᱱᱠᱤᱱ ᱵᱷᱚᱨᱥᱟ ᱛᱮᱜᱮ, ᱞᱳᱠᱟᱞ ᱦᱚᱲᱟᱜ ᱵᱷᱚᱨᱥᱟ ᱛᱮ ᱟᱹᱞᱤᱧ ᱫᱚ 100 ᱴᱟᱠᱟ ᱞᱤᱧ ᱮᱢ ᱠᱮᱜᱼᱟ᱾ ᱟᱨ ᱩᱱᱠᱤᱱ ᱞᱳᱠᱟᱞ ᱦᱚᱲᱟᱜ ᱧᱩᱛᱩᱢ ᱫᱚ ᱦᱩᱭᱩᱜ ᱠᱟᱱᱟ ᱞᱮᱸᱜᱟ, ᱩᱱᱠᱤᱱ ᱫᱚ ᱢᱩᱫᱷᱩᱨᱤᱭᱟᱹ ᱟᱹᱛᱩ ᱨᱤᱱ, ᱢᱩᱫᱷᱩᱨᱤᱭᱟᱹ ᱟᱹᱛᱩ ᱨᱤᱱ ᱞᱮᱸᱜᱟ ᱧᱩᱛᱩᱢᱟᱱ ᱦᱚᱲ ᱡᱟᱦᱟᱸᱭ, ᱩᱱᱤ ᱩᱱᱠᱤᱱ ᱠᱤᱱ ᱦᱮᱡ ᱞᱮᱱᱟ ᱟᱞᱮ ᱚᱲᱟᱜ᱾ ᱩᱱᱠᱤᱱ ᱥᱟᱞᱟᱜ ᱛᱮ ᱩᱱᱠᱤᱱ ᱯᱷᱨᱚᱰ ᱡᱟᱦᱟᱸᱭ 1 ᱱᱚᱢᱵᱚᱨ ᱠᱩᱢᱵᱽᱲᱩ, ᱨᱚᱡᱚ ᱞᱮᱠᱟᱱ ᱯᱟᱨᱟᱵᱽ ᱨᱮ ᱦᱮᱡ ᱠᱟᱛᱮᱫ 100 ᱴᱟᱠᱟ ᱠᱤᱱ ᱤᱫᱤ ᱠᱮᱜᱼᱟ ᱟᱹᱞᱤᱧ ᱴᱷᱮᱡ ᱠᱷᱚᱡ᱾ ᱥᱩᱠᱨᱤ ᱡᱤᱞ ᱛᱟᱞᱟ ᱠᱤᱞᱳ ᱠᱤᱱ ᱮᱢᱚᱜᱼᱟ ᱠᱤᱱ ᱞᱟᱹᱭ ᱠᱮᱜᱼᱟ, ᱵᱤᱨ ᱥᱩᱠᱨᱤ᱾ ᱟᱨ ᱚᱲᱟᱜ ᱫᱚ ᱜᱷᱟᱜᱽᱨᱟ ᱠᱤᱱ ᱞᱟᱹᱭ ᱠᱮᱜᱼᱟ, ᱜᱷᱟᱜᱽᱨᱟ ᱚᱲᱟᱜ᱾ ᱧᱩᱛᱩᱢ ᱫᱚ ᱚᱨᱡᱩᱱ ᱠᱤᱱ ᱞᱟᱹᱭᱱᱟ᱾ ᱧᱩᱛᱩᱢ ᱫᱚ ᱚᱨᱡᱩᱱ, ᱚᱲᱟᱜ ᱫᱚ ᱜᱷᱟᱜᱽᱨᱟ᱾ ᱤᱱᱟᱹ ᱯᱚᱨᱮ ᱴᱩᱭᱤᱥᱴ ᱟᱸᱡᱚᱢ ᱛᱟᱵᱚᱱ ᱯᱮ᱾ ᱤᱱᱟᱹ ᱯᱚᱨᱮ ᱡᱚᱠᱷᱚᱱ ᱵᱤᱥᱣᱟᱥ ᱨᱮ ᱟᱹᱞᱤᱧ ᱵᱷᱟᱹᱵᱤ ᱠᱮᱜᱼᱟ, ᱴᱷᱤᱠ ᱜᱮᱭᱟ, ᱛᱚᱵᱮ ᱵᱷᱚᱞᱚ ᱢᱚᱱᱫᱚ ᱛᱮᱦᱮᱧ ᱢᱟ ᱦᱩᱭᱩᱜᱼᱟ, ᱠᱟᱹᱴᱤᱡ ᱯᱟᱛᱲᱟ ᱫᱟᱠᱟ ᱠᱚ, ᱨᱚᱦᱚᱲ ᱫᱟᱠᱟ ᱠᱚᱵᱚᱱ ᱵᱮᱱᱟᱣᱟ᱾ ᱴᱷᱤᱠ ᱜᱮᱭᱟ, ᱦᱟᱴ ᱵᱟᱴ ᱠᱤᱪᱷᱤ ᱢᱚᱥᱞᱟ ᱠᱚ ᱟᱹᱜᱩ ᱥᱮᱱ ᱦᱩᱭᱩᱜᱼᱟ᱾ ᱟᱹᱞᱤᱧ ᱞᱤᱧ ᱚᱰᱚᱠᱮᱱᱟ ᱨᱚᱡᱚ ᱦᱟᱴ᱾ ᱨᱚᱡᱚ ᱦᱟᱴ ᱞᱤᱧ ᱪᱟᱞᱟᱣᱮᱱᱟ, ᱥᱤᱫᱷᱟᱹ ᱞᱤᱧ ᱪᱟᱞᱟᱣᱮᱱᱟ ᱢᱩᱨᱰᱟᱹ ᱫᱷᱟᱱᱥᱩᱲᱟᱹ ᱦᱟᱴ᱾ ᱫᱷᱟᱱᱥᱩᱲᱟᱹ ᱦᱟᱴ ᱞᱤᱧ ᱪᱟᱞᱟᱣᱮᱱᱟ ᱡᱚᱠᱷᱚᱱ, ᱦᱚᱨ ᱨᱮ ᱠᱤᱪᱷᱩ ᱜᱟᱱ ᱚᱱᱠᱟ ᱢᱩᱫᱷᱩᱨᱤ ᱟᱹᱛᱩ ᱨᱤᱱ ᱠᱤᱪᱷᱩ ᱜᱟᱱ ᱦᱚᱲ ᱠᱚ ᱟᱴᱠᱟᱣ ᱠᱮᱫ ᱞᱤᱧᱟ᱾ ᱩᱱᱠᱩ ᱠᱚ ᱞᱟᱹᱭᱮᱜᱼᱟ, "ᱟᱪᱪᱷᱟ, ᱵᱟᱨᱭᱟ ᱦᱚᱲ ᱠᱤᱱ ᱪᱟᱞᱟᱣ ᱟᱠᱟᱱᱟ ᱟᱯᱮ ᱥᱮᱫ, ᱡᱤᱞ ᱞᱤᱥᱴ ᱠᱤᱱ ᱤᱫᱤ ᱠᱮᱜᱼᱟ?" ᱟᱹᱞᱤᱧ ᱞᱟᱹᱭᱮᱜᱼᱟ, "ᱦᱳᱭ, ᱟᱹᱞᱤᱧ ᱴᱷᱮᱡ ᱠᱷᱚᱡ ᱦᱚᱸ ᱯᱩᱭᱥᱟᱹ ᱠᱤᱱ ᱦᱟᱛᱟᱣ ᱠᱮᱜᱼᱟ᱾" "ᱟᱪᱪᱷᱟ, ᱩᱱᱠᱤᱱ ᱱᱤᱛᱚᱜ ᱵᱟᱞᱮ ᱧᱟᱢᱮᱫ ᱠᱤᱱᱟ, ᱚᱠᱟᱭ ᱱᱟᱹᱠᱤᱱ? ᱛᱤᱱ ᱨᱮ ᱡᱤᱞ ᱠᱤᱱ ᱟᱹᱜᱩᱭᱟ ᱟᱨ ᱟᱞᱮ ᱛᱤᱱ ᱨᱮᱞᱮ ᱡᱚᱢᱟ? ᱫᱟᱠᱟ ᱠᱚᱢᱟ ᱠᱚ ᱤᱥᱤᱱ ᱤᱫᱤ ᱠᱮᱫ ᱛᱟᱞᱮᱭᱟ᱾" ᱟᱪᱪᱷᱟ, ᱟᱫᱚ ᱵᱟᱹᱞᱤᱧ ᱠᱮᱭᱟᱨ ᱞᱮᱜᱼᱟ ᱚᱱᱠᱟ, ᱦᱳᱭ, ᱦᱤᱡᱩᱜ ᱜᱮᱭᱟ ᱠᱤᱱ ᱯᱟᱞᱮ᱾ ᱟᱫᱚᱞᱤᱧ ᱩᱴᱷᱟᱹᱭᱮᱱᱟ᱾ ᱨᱚᱡᱚ ᱦᱟᱴ ᱵᱟᱲᱟ ᱠᱟᱛᱮ ᱡᱚᱠᱷᱚᱱ ᱛᱟᱨᱟᱥᱤᱧ ᱵᱮᱲᱟ, ᱛᱟᱨᱟᱥᱤᱧ ᱵᱮᱲᱟ ᱞᱤᱧ ᱨᱤᱴᱟᱨᱱᱚᱜ ᱠᱟᱱᱟ, ᱛᱟᱨᱟᱥᱤᱧ ᱵᱮᱲᱟ ᱟᱨ ᱫᱩᱥᱨᱟᱹ ᱩᱱᱠᱩ ᱦᱚᱲ ᱠᱚᱜᱮᱞᱤᱧ ᱧᱟᱢ ᱠᱮᱫ ᱠᱚᱣᱟ᱾ ᱤᱱᱟᱹᱜ ᱛᱮᱫᱚ ᱦᱟᱸᱜ ᱟᱹᱭᱩᱵ ᱤᱫᱤᱜ ᱠᱟᱱᱟ, ᱯᱟᱭᱟᱝ ᱯᱩᱭᱩᱝ ᱤᱫᱤᱜ ᱠᱟᱱᱟ᱾ ᱩᱱ ᱵᱷᱳᱨ ᱚᱠᱚᱭ ᱦᱚᱸ ᱡᱤᱞ ᱟᱹᱣᱨᱤ ᱠᱚ ᱧᱟᱢᱟ, ᱡᱤᱞ ᱟᱹᱣᱨᱤ ᱠᱚ ᱧᱟᱢᱟ ᱚᱠᱚᱭ ᱦᱚᱸ᱾ ᱤᱱᱟᱹᱜ ᱛᱮᱫᱚ ᱫᱟᱠᱟ ᱠᱚᱫᱚ ᱠᱚ ᱤᱥᱤᱱ ᱠᱟᱜᱼᱟ᱾ ᱜᱤᱫᱽᱨᱟᱹ ᱠᱚᱫᱚ ᱠᱚ ᱪᱟᱦᱟᱵ ᱠᱟᱜᱼᱟ, ᱞᱟᱹᱭᱮᱫᱼᱟ ᱠᱚ, "ᱛᱤᱱᱨᱮ ᱡᱤᱞ ᱤᱥᱤᱱᱚᱜᱼᱟ, ᱫᱟᱠᱟ ᱞᱮ ᱡᱚᱢᱟ, ᱨᱚᱡᱚ ᱯᱟᱨᱟᱵᱽ ᱠᱟᱹᱴᱤᱡ ᱞᱮ ᱯᱟᱨᱟᱵᱚᱜᱼᱟ᱾" ᱜᱤᱫᱽᱨᱟᱹ ᱠᱚ ᱠᱷᱩᱵ ᱟᱸᱥ᱾ ᱡᱚᱛᱚ ᱦᱚᱲᱟᱜ ᱜᱮ ᱟᱸᱥ ᱠᱩᱠᱢᱩ ᱢᱮᱱᱟᱜ ᱛᱟᱠᱚᱣᱟ᱾ ᱜᱤᱫᱽᱨᱟᱹ ᱠᱚᱣᱟᱜ ᱠᱷᱩᱵ ᱟᱸᱥ, ᱦᱟᱲᱟᱢ ᱵᱩᱲᱦᱤ ᱠᱚᱣᱟᱜ ᱦᱚᱸ ᱠᱷᱩᱵ ᱟᱸᱥ, ᱟᱨ ᱜᱟᱨᱰᱤᱭᱟᱱ ᱠᱚᱣᱟᱜ ᱦᱚᱸ ᱠᱷᱩᱵ ᱟᱸᱥ᱾ ᱟᱪᱪᱷᱟ, ᱡᱟᱦᱟᱸᱭ ᱡᱮ ᱞᱳᱠᱟᱞ ᱦᱚᱲ, ᱩᱱᱤ ᱫᱚ ᱱᱚᱝᱠᱟ ᱠᱟᱱᱟ ᱠᱟᱛᱷᱟ, ᱞᱳᱠᱟᱞ ᱦᱚᱲ ᱫᱚ ᱟᱠᱚ ᱴᱚᱞᱟ, ᱢᱟᱱᱮ ᱢᱩᱫᱩᱨᱤᱭᱟᱹ ᱟᱹᱛᱩ ᱨᱮᱱᱟᱜ ᱢᱤᱫᱴᱟᱝ ᱥᱟᱭᱠᱮᱞ ᱠᱚᱭ ᱠᱟᱛᱮ ᱩᱱᱤ ᱠᱩᱢᱵᱽᱲᱩ ᱫᱚᱭ ᱟᱹᱜᱩ ᱞᱮᱫᱮᱭᱟᱭ᱾ ᱠᱟᱛᱷᱟ ᱵᱟᱯᱮ ᱵᱩᱡᱷᱟᱹᱣ ᱠᱟᱜᱼᱟ ᱡᱚᱛᱚ ᱦᱚᱲ, ᱤᱧ ᱞᱟᱹᱭ ᱟᱯᱮ ᱠᱟᱱᱟ᱾ ᱩᱱᱤ ᱠᱩᱢᱵᱽᱲᱩ ᱫᱚ ᱢᱤᱫᱴᱟᱝ ᱟᱡᱟᱜ ᱥᱟᱭᱠᱮᱞ ᱥᱮ ᱚᱠᱚᱭᱟᱜ ᱥᱟᱭᱠᱮᱞ ᱛᱮ ᱪᱚᱝ ᱫᱷᱟᱫᱽᱨᱟ ᱫᱷᱟᱫᱽᱨᱟ ᱥᱟᱭᱠᱮᱞ ᱛᱮ ᱦᱮᱡ ᱞᱮᱱᱟᱭ᱾ ᱟᱪᱪᱷᱟ, ᱫᱷᱟᱫᱽᱨᱟ ᱫᱷᱟᱫᱽᱨᱟ ᱥᱟᱭᱠᱮᱞ ᱛᱮ ᱦᱮᱡ ᱮᱱᱟ ᱡᱚᱠᱷᱚᱱ ᱚᱱᱟ ᱢᱩᱫᱩᱨᱤᱭᱟᱹ ᱟᱹᱛᱩ ᱨᱮ, ᱚᱱᱟ ᱫᱷᱟᱫᱽᱨᱟ ᱥᱟᱭᱠᱮᱞ ᱫᱚᱠᱤᱱ ᱫᱚᱦᱚ ᱠᱮᱫ ᱛᱮ, ᱩᱱᱤ ᱡᱮ ᱢᱩᱫᱩᱨᱤᱭᱟᱹ ᱟᱹᱛᱩ ᱨᱤᱱᱤᱡ ᱚᱠᱚᱭ ᱡᱮ ᱞᱮᱸᱜᱟ ᱧᱩᱛᱩᱢᱟᱱ ᱦᱚᱲ, ᱩᱱᱤ ᱛᱷᱨᱚ ᱛᱮ ᱟᱨ ᱢᱤᱫᱴᱟᱝ ᱱᱟᱣᱟ ᱥᱟᱭᱠᱮᱞ ᱛᱮᱠᱤᱱ ᱦᱮᱡ ᱮᱱᱟ ᱟᱞᱮ ᱟᱹᱛᱩ ᱛᱮ᱾ ᱟᱨ ᱩᱱᱤ ᱞᱮᱸᱜᱟ ᱧᱩᱛᱩᱢᱟᱱ ᱦᱚᱲ ᱟᱡᱟᱜ ᱥᱟᱭᱠᱮᱞ ᱛᱮᱫᱚ ᱵᱟᱹᱠᱤᱱ ᱦᱮᱡ ᱟᱠᱟᱱᱟ, ᱩᱱᱤ ᱞᱮᱸᱜᱟ ᱧᱩᱛᱩᱢᱟᱱ ᱦᱚᱲ ᱦᱚᱸ ᱟᱨ ᱢᱤᱫᱴᱟᱝ ᱜᱤᱫᱽᱨᱟᱹᱭ ᱠᱚᱭ ᱠᱮᱫᱮᱭᱟᱭ ᱥᱟᱭᱠᱮᱞ, ᱡᱟᱦᱟᱸᱭ ᱜᱤᱫᱽᱨᱟᱹ ᱠᱤ ᱩᱱᱤ ᱫᱚ ᱢᱤᱫᱴᱟᱝ ᱚᱱᱮ ᱡᱮ ᱢᱚᱴᱟ ᱪᱟᱠᱟ ᱥᱟᱭᱠᱮᱞ ᱮ ᱫᱮᱡᱚᱜ ᱠᱟᱱ ᱛᱟᱦᱮᱸᱜ, ᱚᱱᱟ ᱥᱟᱭᱠᱮᱞ ᱨᱮᱱᱟᱜ ᱫᱟᱢ ᱫᱚ 10-12 ᱦᱟᱡᱟᱨ ᱴᱟᱠᱟ ᱫᱟᱢ, ᱚᱱᱟ ᱥᱴᱟᱭᱞᱤᱥ ᱥᱟᱭᱠᱮᱞ᱾ ᱚᱱᱟ ᱥᱟᱭᱠᱮᱞ ᱛᱮᱠᱤᱱ ᱦᱮᱡ ᱮᱱᱟ ᱟᱞᱮ ᱟᱹᱛᱩ᱾ ᱱᱚᱸᱰᱮ ᱠᱷᱚᱡ ᱯᱩᱭᱥᱟᱹ ᱠᱟᱞᱮᱠᱥᱚᱱ ᱠᱟᱛᱮ, ᱡᱟᱦᱟᱸ ᱜᱮ ᱯᱮᱭᱟ ᱯᱩᱱᱭᱟ ᱟᱹᱛᱩ ᱠᱷᱚᱡ ᱯᱩᱭᱥᱟᱹ ᱠᱟᱞᱮᱠᱥᱚᱱ ᱠᱟᱛᱮ ᱩᱱᱠᱤᱱ ᱫᱚ ᱥᱟᱹᱨᱩᱢᱚᱲᱟ ᱠᱤᱱ ᱪᱟᱞᱟᱣᱮᱱᱟ᱾ ᱥᱟᱹᱨᱩᱢᱚᱲᱟ ᱨᱮ ᱩᱱᱤ ᱞᱮᱸᱜᱟ ᱧᱩᱛᱩᱢᱟᱱ ᱢᱩᱫᱩᱨᱤᱭᱟᱹ ᱨᱤᱱᱤᱡ ᱦᱚᱲ ᱫᱚᱠᱚ ᱫᱩᱲᱩᱵ ᱠᱮᱫᱮ ᱛᱮ ᱩᱱᱤ ᱠᱩᱢᱵᱽᱲᱩ ᱫᱚ ᱚᱱᱛᱮ ᱪᱟᱞᱟᱜ ᱠᱟᱹᱱᱟᱹᱧ ᱞᱟᱹᱭ ᱠᱟᱛᱮ ᱩᱱᱤ ᱫᱚ ᱚᱱᱟ 10,000 ᱵᱟᱞᱟ ᱥᱟᱭᱠᱮᱞ ᱤᱫᱤ ᱠᱟᱛᱮ ᱟᱨ 5,000 ᱜᱟᱱ ᱡᱟᱦᱟᱸ ᱜᱮ ᱠᱟᱞᱮᱠᱥᱚᱱ ᱞᱮᱜᱼᱟ ᱚᱱᱟ ᱯᱩᱭᱥᱟᱹ ᱤᱫᱤ ᱠᱟᱛᱮ ᱩᱱᱤ ᱫᱚᱭ ᱩᱴᱷᱟᱹᱭᱮᱱᱟᱭ, ᱯᱷᱮᱨᱟᱨ ᱮᱱᱟᱭ᱾ ᱛᱚ ᱱᱩᱭ ᱡᱚᱠᱷᱚᱱᱮ ᱠᱚᱭᱚᱜ ᱵᱟᱲᱟ ᱠᱮᱜᱼᱟᱭ, ᱵᱟᱭ ᱧᱟᱢ ᱞᱮᱫᱮᱭᱟᱭ, ᱟᱫᱚ ᱱᱩᱭ ᱫᱚ ᱛᱟᱲᱟᱢ ᱛᱮᱭ ᱨᱩᱣᱟᱹᱲ ᱦᱮᱡ ᱮᱱᱟᱭ ᱚᱲᱟᱜ ᱛᱮ᱾ ᱚᱲᱟᱜ ᱛᱮ ᱡᱚᱠᱷᱚᱱᱮ ᱨᱩᱣᱟᱹᱲ ᱦᱮᱡ ᱮᱱᱟ, ᱚᱸᱰᱮ ᱟᱹᱛᱩ ᱨᱤᱱ ᱠᱚ ᱧᱟᱢ ᱠᱮᱫᱮᱭᱟ, ᱞᱟᱹᱭ ᱟᱠᱚ, "ᱚᱠᱟ ᱠᱮᱫᱮᱭᱟᱢ?" ᱩᱱᱤ ᱞᱟᱹᱭᱮᱜᱼᱟᱭ, "ᱤᱧ ᱵᱟᱹᱧ ᱵᱟᱲᱟᱭᱟ, ᱚᱸᱰᱮ ᱫᱩᱲᱩᱵ ᱦᱚᱴᱚ ᱠᱤᱫᱤᱧ ᱛᱮ ᱩᱴᱷᱟᱹᱭᱮᱱᱟᱭ᱾" ᱞᱟᱹᱭ ᱟᱠᱚ, "ᱟᱢ ᱜᱮᱢ ᱤᱫᱤ ᱠᱟᱫᱮᱭᱟ, ᱟᱢ ᱜᱮ ᱞᱚᱜᱚᱱ ᱥᱟᱭᱠᱮᱞ ᱟᱹᱜᱩ ᱨᱩᱣᱟᱹᱲ ᱢᱮ, ᱚᱠᱟᱭᱮᱱᱟ, ᱟᱨ ᱯᱩᱭᱥᱟᱹ ᱛᱤᱱᱟᱹᱜ ᱮᱢ ᱤᱫᱤ ᱠᱟᱜ ᱛᱟᱞᱮᱭᱟ ᱟᱹᱜᱩ ᱨᱩᱣᱟᱹᱲ ᱢᱮ᱾" ᱩᱱᱤ ᱞᱟᱹᱭᱮᱜᱼᱟ, "ᱤᱧ ᱢᱟ ᱪᱮᱫ ᱦᱚᱸ ᱵᱟᱹᱧ ᱵᱟᱲᱟᱭᱟ᱾" ᱟᱪᱪᱷᱟ, ᱩᱱᱤ ᱦᱚᱸ ᱱᱟᱥᱮᱱᱟᱜ ᱮ ᱵᱩᱞ ᱟᱠᱟᱱᱟ, ᱩᱱᱤ ᱫᱚ ᱯᱟᱹᱨᱣᱟᱹ ᱠᱚ ᱦᱟᱺᱰᱤ ᱠᱚᱠᱚ ᱠᱤᱨᱤᱧ ᱠᱟᱣᱫᱮᱭᱟ᱾ ᱛᱚ ᱩᱱᱤ ᱛᱤᱱᱟᱹᱜ ᱥᱟᱹᱨᱤ ᱞᱟᱹᱭᱮᱜᱼᱟᱭ, ᱛᱤᱱᱟᱹᱜ ᱮᱲᱮ ᱞᱟᱹᱭᱮᱜᱼᱟᱭ, ᱚᱱᱟ ᱢᱟ ᱵᱟᱝ ᱵᱟᱲᱟᱭ ᱟᱠᱟᱱᱟ᱾ ᱠᱤᱪᱷᱩ ᱜᱟᱱ ᱦᱚᱲ ᱫᱚᱠᱚ ᱞᱟᱹᱭᱮᱜᱼᱟ, "ᱱᱩᱭ ᱜᱮ ᱫᱟᱞᱮ ᱯᱮ, ᱱᱩᱭ ᱜᱮ ᱫᱟᱞᱮ ᱯᱮ, ᱫᱟᱞ ᱠᱟᱛᱮ ᱱᱩᱭ ᱥᱟᱹᱨᱤ ᱠᱟᱛᱷᱟᱭ ᱞᱟᱹᱭ ᱫᱟᱲᱮᱭᱟᱜᱼᱟᱭ᱾" 10,000 ᱴᱟᱠᱟ ᱵᱟᱞᱟ ᱥᱟᱭᱠᱮᱞᱮ ᱤᱫᱤ ᱠᱮᱜᱼᱟᱭ ᱩᱱᱤ ᱠᱩᱢᱵᱽᱲᱩ, ᱚᱱᱟ ᱥᱟᱞᱟᱜ ᱛᱮ 5-10 ᱦᱟᱡᱟᱨ ᱯᱩᱭᱥᱟᱹ ᱦᱟᱸᱜ ᱠᱟᱞᱮᱠᱥᱚᱱ ᱯᱩᱭᱥᱟᱹ ᱤᱫᱤ ᱠᱟᱜᱼᱟᱭ᱾ ᱡᱚᱛᱚ ᱠᱷᱚᱡ ᱢᱟᱨᱟᱝ ᱠᱟᱛᱷᱟ, ᱯᱩᱭᱥᱟᱹ ᱢᱟ ᱦᱟᱸᱜ ᱮ ᱤᱫᱤ ᱠᱮᱜᱼᱟᱭ, ᱴᱷᱤᱠ ᱜᱮᱭᱟ, ᱚᱱᱮ ᱡᱮ ᱟᱥᱟᱭ ᱡᱮ ᱵᱮᱱᱟᱣ ᱦᱚᱪᱚ ᱠᱮᱜᱼᱟᱭ, ᱚᱲᱟᱜ ᱨᱮ ᱡᱮ ᱵᱮᱱᱟᱣ ᱦᱚᱴᱚ ᱠᱟᱛᱮ ᱮ ᱪᱟᱞᱟᱣᱮᱱ ᱫᱚᱭ ᱟᱥᱟ, ᱜᱤᱫᱽᱨᱟᱹ ᱠᱚᱣᱟᱜ ᱟᱥᱟ, ᱡᱤᱞ ᱟᱹᱜᱩᱭᱟᱭ ᱤᱧ ᱵᱟᱵᱟ ᱦᱟᱸᱜ, ᱫᱟᱠᱟ ᱞᱮ ᱡᱚᱢᱟ, ᱨᱚᱡᱚ ᱯᱟᱨᱟᱵᱽ ᱞᱮ ᱢᱟᱱᱟᱜᱼᱟ, ᱥᱩᱠᱨᱤ ᱡᱤᱞ ᱠᱚ ᱟᱹᱜᱩᱭᱟ, ᱵᱤᱨ ᱥᱩᱠᱨᱤ ᱡᱤᱞ, ᱚᱱᱮ ᱡᱮ ᱟᱥᱟ, ᱚᱱᱮ ᱚᱱᱟ ᱟᱥᱟ ᱫᱚ ᱤᱱᱠᱟᱹ ᱨᱮᱜᱮ ᱛᱟᱦᱮᱸᱭᱮᱱᱟ᱾ ᱩᱱᱤ ᱦᱚᱲ ᱫᱚᱭ ᱯᱷᱮᱨᱟᱨᱮᱱᱟᱭ᱾ ᱧᱤᱫᱟᱹ ᱧᱩᱛᱟᱹᱛ ᱮᱱᱟ᱾ ᱱᱤᱛᱚᱜ ᱫᱷᱟᱹᱵᱤᱡ ᱟᱞᱮᱭᱟᱜ ᱫᱟᱠᱟ, ᱚᱱᱟ ᱨᱚᱦᱚᱲ ᱫᱟᱠᱟ ᱨᱮ ᱢᱩᱪᱟᱹᱫ ᱨᱮ ᱞᱟᱥᱴ ᱨᱮ ᱫᱟᱜ ᱞᱮ ᱫᱩᱞ ᱠᱮᱜᱼᱟ᱾ ᱫᱟᱜ ᱫᱩᱞ ᱠᱟᱛᱮᱫ ᱞᱮ ᱯᱚᱠᱷᱟᱲ ᱠᱮᱜᱼᱟ, ᱢᱮᱱᱫᱚ ᱵᱟᱥᱠᱮ ᱫᱟᱠᱟ ᱠᱮᱜᱼᱟ ᱞᱮ᱾ ᱤᱱᱟᱹ ᱯᱚᱨᱮ ᱟᱹᱲᱩ ᱠᱚᱞᱮ ᱨᱟᱯᱟᱜ ᱠᱮᱫ ᱛᱮ ᱚᱱᱟ ᱠᱚ ᱥᱟᱞᱟᱜ ᱜᱮᱞᱮ ᱡᱚᱢ ᱠᱮᱜᱼᱟ᱾ ᱟᱹᱰᱤ ᱫᱩᱠ ᱠᱟᱛᱷᱟ, ᱚᱱᱟ ᱠᱷᱟᱹᱛᱤᱨ ᱨᱟᱜ ᱥᱟᱱᱟᱧ ᱠᱟᱱᱟ, ᱟᱨ ᱢᱤᱫ ᱫᱷᱟᱣ ᱤᱧ ᱨᱟᱜ ᱞᱮᱜᱮ᱾ ᱮ ᱜᱚ, ᱦᱮᱸ? ᱟᱸᱡᱚᱢ ᱢᱮ, ᱡᱟᱦᱟᱸ ᱪᱟᱞᱟᱣ ᱠᱟᱱᱟ ᱚᱱᱟ ᱪᱟᱞᱟᱣ ᱦᱚᱪᱚᱣᱟᱜ ᱢᱮᱥᱮ᱾ ᱢᱟᱱᱮ ᱩᱱᱟᱹᱜ ᱮᱲᱮ, ᱢᱟᱱᱮ ᱱᱩᱱᱟᱹᱜ ᱥᱤᱵᱤᱞ ᱥᱤᱵᱤᱞ ᱠᱟᱛᱷᱟ ᱞᱟᱹᱭ ᱠᱟᱛᱮᱫ ᱤᱧᱤᱧ ᱵᱷᱟᱹᱵᱤᱭᱮᱫ ᱛᱟᱦᱮᱸᱜᱼᱟ, ᱤᱧ ᱫᱚ ᱯᱟᱞᱮ ᱵᱟᱠᱚ ᱮᱲᱮ ᱫᱟᱲᱮᱧᱟ᱾ ᱱᱩᱱᱟᱹᱜ ᱥᱤᱵᱤᱞ ᱥᱤᱵᱤᱞ ᱠᱟᱛᱷᱟ ᱞᱟᱹᱭ ᱠᱟᱛᱮ ᱮᱲᱮ ᱠᱤᱫᱤᱧᱟ, ᱤᱧ ᱦᱚᱸ ᱵᱟᱹᱧ ᱴᱷᱤᱠᱟᱹᱱᱟ᱾ ᱢᱟᱱᱮ ᱱᱚᱜᱼᱚᱭ ᱵᱤᱥᱣᱟᱥ ᱮ ᱡᱤᱛᱟᱹᱣ ᱠᱮᱜᱼᱟᱭ᱾ ᱮᱠᱪᱩᱭᱮᱞᱤ ᱮᱲᱮ ᱨᱮᱱᱟᱜ ᱠᱟᱨᱚᱱ ᱫᱚ ᱩᱱᱤ ᱞᱮᱸᱜᱟ ᱧᱩᱛᱩᱢᱟᱱ ᱦᱚᱲ ᱢᱚᱫᱷᱩᱨᱤᱭᱟᱹ ᱨᱤᱱᱤᱡ ᱡᱟᱦᱟᱸᱭ, ᱩᱱᱤ ᱦᱮᱡ ᱮᱱ ᱠᱷᱟᱹᱛᱤᱨ, ᱩᱱᱤ ᱫᱚ ᱪᱤᱱᱦᱟᱹᱯ ᱦᱚᱲ ᱠᱟᱱᱟᱭ, ᱩᱱᱤ ᱠᱷᱟᱹᱛᱤᱨ ᱤᱧ ᱫᱚ ᱯᱟᱹᱛᱭᱟᱹᱣ ᱠᱟᱛᱮ, ᱩᱱᱤᱭᱟᱜ ᱢᱮᱫᱦᱟ ᱠᱚᱭᱚᱜ ᱠᱟᱛᱮ ᱱᱩᱭ ᱫᱚ ᱯᱩᱭᱥᱟᱹᱧ ᱮᱢᱟ ᱫᱮᱭᱟ᱾ ᱩᱱᱤᱧ ᱠᱩᱞᱤ ᱠᱟᱫᱟ, ᱱᱩᱭ ᱦᱚᱲᱮᱢ ᱴᱷᱤᱠᱟᱹ ᱠᱟᱫᱮᱭᱟ? ᱩᱱᱤ ᱞᱟᱹᱭᱮᱫᱼᱟ, ᱦᱚᱸᱧ ᱴᱷᱤᱠᱟᱹ ᱠᱟᱫᱮᱭᱟ᱾ ᱚᱠᱟ ᱨᱤᱱᱤᱡ ᱠᱟᱱᱟᱭ? ᱜᱷᱟᱜᱽᱨᱟ ᱨᱤᱱᱤᱡ ᱠᱟᱱᱟᱭ᱾ ᱜᱷᱟᱜᱽᱨᱟ ᱢᱟ ᱟᱞᱮ ᱟᱹᱛᱩ ᱱᱚᱰᱮ ᱠᱷᱚᱡ ᱥᱩᱨ ᱧᱚᱜ ᱜᱮᱭᱟ, ᱵᱤᱨ ᱯᱟᱨᱚᱢ᱾ ᱟᱪᱪᱷᱟ, ᱜᱷᱟᱜᱽᱨᱟ ᱥᱮᱫ ᱨᱮ ᱡᱚᱠᱷᱚᱱ ᱯᱷᱳᱱ ᱵᱟᱲᱟ ᱦᱩᱭᱱᱟ, ᱟᱨ ᱵᱟᱝ ᱩᱱᱠᱩ ᱡᱟᱦᱟᱸᱭ ᱠᱚᱣᱟᱜ ᱯᱩᱭᱥᱟᱹᱭ ᱤᱫᱤ ᱞᱮᱜᱼᱟ, ᱩᱱᱠᱩ ᱠᱚ ᱪᱟᱞᱟᱣ ᱠᱟᱛᱮ ᱜᱷᱟᱜᱽᱨᱟ ᱟᱹᱛᱩ ᱨᱮᱠᱚ ᱯᱟᱱᱛᱮ ᱠᱮᱫᱮᱭᱟ᱾ ᱚᱨᱡᱩᱱ ᱧᱩᱛᱩᱢᱟᱱ ᱦᱚᱲ ᱦᱮᱱᱟᱜ ᱠᱚᱣᱟ, ᱩᱱᱠᱩ ᱠᱚ ᱞᱟᱹᱭᱮᱜᱼᱟ, ᱵᱟᱹᱱᱩᱜ ᱠᱚᱣᱟ ᱚᱱᱠᱟᱱ ᱠᱚ᱾ ᱛᱚᱵᱮ ᱚᱠᱟ ᱟᱹᱛᱩ ᱨᱤᱱᱤᱡ ᱠᱟᱱᱟᱭ ᱩᱱᱤ? ᱟᱨᱦᱚᱸ ᱠᱚ ᱠᱩᱞᱤᱭᱮᱫ ᱠᱚᱣᱟ, ᱵᱤᱨ ᱥᱩᱠᱨᱤ ᱱᱚᱛᱮ ᱨᱮᱠᱚ ᱜᱚᱡ ᱠᱟᱫᱮᱭᱟ? ᱩᱱᱠᱩ ᱠᱚ ᱞᱟᱹᱭᱮᱜᱼᱟ, ᱵᱟᱝᱟ, ᱵᱟᱠᱚ ᱜᱚᱡ ᱠᱟᱫᱮᱭᱟ᱾ ᱛᱚᱵᱮ ᱫᱚ ᱚᱠᱟ ᱟᱹᱛᱩ ᱨᱤᱱᱤᱡ ᱦᱚᱲ ᱠᱟᱱᱟᱭ? ᱢᱟᱱᱮ ᱩᱱᱟᱹᱜ ᱦᱚᱲᱟᱜ ᱟᱥ ᱠᱩᱠᱢᱩ ᱤᱫᱤ ᱠᱟᱛᱮ, ᱴᱟᱠᱟ ᱯᱚᱭᱥᱟ ᱤᱫᱤ ᱠᱟᱛᱮ, ᱥᱟᱭᱠᱮᱞ ᱤᱫᱤ ᱠᱟᱛᱮ ᱮ ᱠᱩᱢᱵᱽᱲᱩ ᱠᱮᱫ ᱛᱮ ᱩᱴᱷᱟᱹᱭᱱᱟᱭ ᱨᱚᱡᱚ ᱯᱟᱨᱟᱵᱽ ᱞᱮᱠᱟᱱ ᱫᱤᱱ ᱨᱮ᱾ ᱱᱚᱣᱟ ᱨᱮᱱᱟᱜ ᱡᱟᱦᱟᱸ ᱚᱵᱷᱤᱥᱟᱯ ᱫᱚ ᱦᱟᱸᱜ ᱧᱩᱨᱟᱭ ᱜᱮᱭᱟ᱾ ᱛᱚ ᱱᱤᱛ ᱱᱚᱣᱟ ᱵᱷᱤᱰᱤᱭᱳ ᱢᱟᱫᱽᱫᱷᱚᱢ ᱛᱮ ᱟᱞᱮ ᱞᱮ ᱞᱟᱹᱭ ᱥᱚᱫᱚᱨᱮᱜᱼᱟ, ᱡᱷᱚᱛᱚ ᱦᱚᱲ ᱜᱮᱠᱚ ᱠᱚᱢᱯᱞᱮᱱ ᱠᱟᱜᱼᱟ, ᱚᱱᱟ ᱠᱷᱟᱹᱛᱤᱨ ᱟᱹᱞᱤᱧ ᱞᱤᱧ ᱞᱟᱹᱭ ᱥᱚᱫᱚᱨᱮᱫ, ᱡᱮᱦᱮᱛᱩ ᱤᱭᱩᱴᱩᱵᱟᱨ ᱠᱟᱱᱟᱞᱤᱧ᱾ ᱟᱯᱮ ᱩᱱᱤ ᱦᱚᱲᱟᱜ ᱰᱤᱴᱮᱞᱥ ᱤᱧ ᱞᱟᱹᱭᱮᱜᱼᱟ, ᱩᱱᱤ ᱦᱟᱸᱜ ᱤᱧ ᱢᱟ ᱦᱟᱸᱜ ᱵᱟᱹᱧ ᱵᱟᱰᱟᱭᱟ ᱩᱱᱤ ᱯᱷᱨᱚᱰ ᱠᱟᱱᱟᱭ ᱢᱮᱱᱛᱮ, ᱠᱩᱢᱵᱽᱲᱩ ᱠᱟᱱᱟᱭ ᱢᱮᱱᱛᱮ, ᱯᱷᱳᱴᱳ ᱵᱟᱹᱧ ᱩᱴᱷᱟᱹᱣ ᱠᱟᱜ ᱛᱟᱭᱟ᱾ ᱟᱪᱪᱷᱟ, ᱢᱳᱵᱟᱭᱤᱞ ᱱᱚᱢᱵᱚᱨ ᱫᱚᱧ ᱠᱚᱭ ᱞᱮᱫᱮᱭᱟ, ᱞᱟᱹᱭ ᱠᱮᱜᱼᱟᱭ ᱥᱩᱠᱨᱤ ᱠᱩᱫᱟᱹᱣ ᱡᱚᱠᱷᱟᱜ ᱤᱧ ᱧᱩᱨ ᱠᱮᱜᱼᱟ, ᱚᱱᱟ ᱫᱚ ᱧᱩᱨ ᱟᱫ ᱠᱮᱜᱼᱤᱧ᱾ ᱢᱟᱱᱮ ᱥᱩᱠᱨᱤ ᱡᱚᱠᱷᱚᱱ ᱞᱮ ᱜᱚᱡᱮ ᱠᱟᱱ ᱛᱟᱦᱮᱸᱜᱼᱟ, ᱩᱱ ᱡᱚᱠᱷᱟᱜ ᱞᱮ ᱠᱩᱫᱟᱹᱣ ᱞᱮᱫᱮᱭᱟ, ᱩᱱ ᱡᱚᱠᱷᱟᱜ ᱟᱞᱮ ᱚᱱᱟ ᱧᱩᱨ ᱮᱱᱟ, ᱚᱱᱠᱟ ᱠᱟᱛᱮ ᱮ ᱯᱟᱹᱛᱭᱟᱹᱣ ᱦᱚᱪᱚ ᱠᱤᱫᱤᱧᱟ᱾ ᱚᱱᱟ ᱦᱚᱸ ᱵᱟᱹᱧ ᱰᱟᱣᱩᱴ ᱞᱮᱫᱮᱭᱟ, ᱚᱱᱟ ᱠᱷᱟᱹᱛᱤᱨ 100 ᱴᱟᱠᱟᱧ ᱮᱢ ᱮᱱᱟ᱾ ᱟᱪᱪᱷᱟ, ᱵᱷᱟᱹᱜᱤ ᱨᱚᱲ ᱠᱮᱫ ᱫᱚ᱾ ᱩᱱᱤ ᱦᱚᱲᱟᱜ ᱦᱟᱭᱤᱴ ᱦᱩᱭᱩᱜ ᱠᱟᱱᱟ 5.5 ᱯᱷᱩᱴ ᱜᱟᱱ ᱦᱩᱭᱩᱜᱼᱟ ᱩᱱᱤᱭᱟᱜ ᱦᱟᱭᱤᱴ, 5.5 ᱯᱷᱩᱴ ᱜᱟᱱ᱾ ᱠᱚᱞᱚᱨ ᱛᱟᱭ ᱵᱞᱮᱠ, ᱢᱟᱱᱮ ᱦᱮᱸᱫᱮ ᱜᱮᱭᱟᱭ ᱦᱚᱲ ᱫᱚ, ᱦᱮᱸᱫᱮ ᱜᱮᱭᱟᱭ, 5.5 ᱯᱷᱩᱴ ᱜᱟᱱ ᱦᱟᱭᱤᱴ ᱛᱟᱭ, 6 ᱯᱷᱩᱴ ᱫᱚ ᱵᱟᱭ ᱥᱮᱴᱮᱨᱟᱭ᱾ ᱟᱨ ᱦᱟᱭᱤᱴ ᱢᱟᱧ ᱞᱟᱹᱭ ᱠᱮᱜᱼᱟ, ᱠᱚᱞᱚᱨ ᱦᱮᱸᱫᱮ ᱜᱮᱛᱟᱭᱟ, ᱠᱟᱹᱴᱤᱡ ᱛᱟᱞᱟᱝ ᱚᱥᱟᱨ ᱢᱮᱫ ᱦᱚᱸ ᱛᱟᱭ, ᱪᱟᱢᱴᱟ ᱫᱚ ᱵᱟᱭ ᱪᱟᱢᱴᱟᱭ, ᱠᱟᱹᱴᱤᱡ ᱛᱟᱞᱟᱝ ᱮ ᱚᱥᱟᱨ ᱧᱚᱜ ᱜᱮᱭᱟ, ᱢᱚᱴᱟ ᱦᱚᱸ ᱵᱟᱭ ᱢᱚᱴᱟᱭ᱾ ᱢᱚᱴᱟ ᱵᱟᱭ ᱢᱚᱴᱟᱭ, ᱯᱩᱨᱟᱹ ᱪᱟᱢᱴᱟ ᱦᱚᱸ ᱵᱟᱭ ᱪᱟᱢᱴᱟᱭ, ᱢᱤᱰᱤᱭᱟᱢ ᱥᱟᱭᱤᱡᱽ ᱨᱤᱱᱤᱡ ᱦᱚᱲ ᱠᱟᱱᱟᱭ᱾ ᱥᱩᱴ ᱫᱚ ᱦᱮᱸᱫᱮ ᱦᱮᱸᱫᱮᱭᱟᱜ ᱮ ᱦᱚᱨᱚᱜ ᱞᱮᱫᱼᱟᱭ, ᱟᱨ ᱫᱚᱛᱚ ᱫᱚ ᱪᱮᱠ ᱥᱟᱨᱴ ᱮ ᱦᱚᱨᱚᱜ ᱞᱮᱫᱼᱟ, ᱚᱱᱟ ᱦᱚᱸ ᱡᱚᱸᱫᱽᱨᱟ ᱧᱚᱜ ᱟᱠᱟᱱᱟᱭ, ᱵᱩᱞ ᱟᱠᱟᱱᱟᱭ 50%᱾ ᱜᱟᱲᱜᱟᱲᱟᱜ ᱦᱮᱸᱫᱮ ᱦᱮᱸᱫᱮ᱾ ᱦᱳᱭ, ᱨᱚᱡᱚ ᱞᱮᱠᱟᱱ ᱫᱤᱱ ᱨᱮ ᱵᱩᱞ ᱟᱠᱟᱱᱟᱭ 50%᱾ ᱟᱨ ᱢᱟ ᱤᱧ ᱢᱟ ᱡᱟᱸᱜᱟ ᱠᱚ ᱛᱤ ᱠᱚᱢᱟ ᱵᱟᱹᱧ ᱠᱚᱭᱚᱜ ᱠᱟᱜ ᱛᱟᱭᱟ, ᱢᱮᱱᱠᱷᱟᱱ ᱢᱚᱫᱷᱩᱨᱤᱭᱟᱹ ᱨᱤᱱ ᱦᱚᱲ ᱠᱚ ᱞᱟᱹᱭᱮᱜᱼᱟ, ᱩᱱᱤᱭᱟᱜ ᱛᱤ ᱫᱚ ᱢᱤᱫᱴᱟᱝ ᱩᱫᱩᱜ ᱠᱟᱹᱴᱩᱵ ᱥᱮ ᱚᱠᱟ ᱠᱟᱹᱴᱩᱵ ᱛᱟᱨ ᱱᱚᱝᱠᱟ ᱥᱤᱫᱷᱟᱹ ᱜᱮ ᱛᱟᱦᱮᱱ ᱛᱟᱭᱟ᱾ ᱚᱠᱟ ᱞᱮᱸᱜᱟ ᱥᱮ ᱡᱚᱡᱚᱢ ᱠᱟᱹᱴᱩᱵ ᱡᱟᱦᱟᱸ, ᱩᱫᱩᱜ ᱠᱟᱹᱴᱩᱵ ᱢᱤᱫᱴᱟᱝ ᱥᱤᱫᱷᱟᱹ ᱜᱮ ᱛᱟᱦᱮᱱ ᱛᱟᱭᱟ, ᱚᱱᱠᱟ ᱠᱚ ᱞᱟᱹᱭᱮᱜᱼᱟ, ᱚᱱᱟ ᱠᱚ ᱧᱮᱞ ᱠᱟᱜ ᱛᱟᱭᱟ᱾ ᱟᱪᱪᱷᱟ, ᱩᱱᱤ ᱦᱚᱲ ᱟᱞᱮ ᱡᱟᱦᱟᱸ ᱚᱱᱩᱢᱟᱱ, ᱱᱚᱣᱟ ᱟᱞᱮ ᱡᱟᱦᱟᱸ ᱛᱤᱱᱟᱹᱜ ᱦᱚᱲᱟᱜ ᱯᱩᱭᱥᱟᱹᱭ ᱤᱫᱤ ᱠᱟᱜᱼᱟᱭ, ᱟᱞᱮ ᱞᱮ ᱚᱱᱩᱢᱟᱱ ᱠᱟᱜᱼᱟ ᱩᱱᱤ ᱫᱚ ᱟᱞᱮ ᱱᱚᱣᱟ 10 ᱠᱤᱞᱳᱢᱤᱴᱟᱨ ᱨᱮᱰᱤᱭᱟᱥ ᱨᱤᱱᱤᱡ ᱦᱚᱲ ᱜᱮ ᱦᱩᱭ ᱠᱚᱜᱼᱟᱭ᱾ ᱚᱱᱠᱟ ᱯᱩᱨᱟᱹ ᱟᱥᱟ ᱢᱮᱱᱟᱜᱼᱟ, ᱪᱮᱫᱟᱜ ᱥᱮ ᱟᱹᱛᱩ ᱴᱚᱞᱟ ᱠᱟᱛᱷᱟᱭ ᱞᱟᱹᱭᱮᱜᱼᱟᱭ᱾ ᱟᱨ ᱤᱧ ᱱᱚᱣᱟ ᱥᱩᱨ ᱠᱚᱨᱮ ᱡᱚᱛᱠᱤᱧ ᱯᱨᱳᱜᱨᱟᱢ ᱠᱟᱜᱼᱟ, ᱚᱨᱠᱮᱥᱴᱨᱟ ᱯᱨᱳᱜᱨᱟᱢ, ᱚᱱᱟ ᱠᱚᱦᱚᱸᱧ ᱞᱟᱹᱭᱮᱜᱼᱟ, ᱚᱱᱟ ᱠᱚᱦᱚᱸ ᱧᱮᱧᱮᱞᱮ ᱪᱟᱞᱟᱣ ᱟᱠᱟᱱᱟ᱾ ᱛᱚ ᱠᱤᱪᱷᱩ ᱜᱟᱱ ᱟᱹᱛᱩ ᱱᱤᱛᱚᱜ ᱤᱧ ᱞᱟᱹᱭᱮᱜᱼᱟ, ᱚᱱᱟ ᱟᱹᱛᱩ ᱠᱚᱨᱮᱱ ᱡᱩᱫᱤ ᱚᱱᱠᱟᱱ ᱦᱚᱲ ᱦᱮᱱᱟᱭᱟ, ᱚᱱᱠᱟ ᱯᱷᱨᱚᱰ ᱦᱚᱲ, ᱠᱩᱢᱵᱽᱲᱩ ᱦᱚᱲ, ᱦᱮᱸᱫᱮ ᱠᱚᱞᱚᱨ, 5.5 ᱯᱷᱩᱴ ᱦᱟᱭᱤᱴ, ᱚᱱᱮ ᱚᱱᱠᱟ ᱢᱟᱛᱟᱞ ᱧᱚᱜ ᱫᱷᱟᱨᱟ ᱦᱚᱲ ᱟᱨ ᱢᱚᱴᱟ ᱪᱟᱠᱟ ᱥᱟᱭᱠᱮᱞ ᱠᱩᱢᱵᱽᱲᱩ ᱠᱟᱛᱮ ᱤᱫᱤ ᱠᱟᱜᱼᱟᱭ, ᱟᱨ ᱟᱡ ᱚᱠᱟ ᱥᱟᱭᱠᱮᱞᱮ ᱟᱹᱜᱩ ᱞᱮᱜᱼᱟᱭ ᱫᱷᱟᱫᱽᱨᱟ ᱫᱷᱟᱫᱽᱨᱟ, ᱚᱱᱟ ᱫᱚᱭ ᱵᱟᱹᱜᱤ ᱦᱚᱴᱚ ᱠᱟᱜᱼᱟᱭ ᱢᱚᱫᱷᱩᱨᱤᱭᱟᱹ ᱟᱹᱛᱩ ᱨᱮ᱾ ᱛᱚ ᱚᱱᱠᱟᱱ ᱦᱚᱲ ᱡᱩᱫᱤ ᱯᱮ ᱧᱟᱢᱮᱭᱟ, ᱠᱚᱢᱮᱱᱴ ᱥᱮᱠᱥᱚᱱ ᱨᱮ ᱵᱟᱰᱟᱭ ᱦᱚᱪᱚᱧ ᱯᱮ᱾ ᱥᱤᱨᱯᱷᱟᱹ ᱵᱚᱨᱚᱢ ᱞᱮ ᱮᱢᱟ ᱯᱮᱭᱟ, ᱢᱮᱱᱠᱷᱟᱱ ᱩᱱᱤ ᱠᱩᱢᱵᱽᱲᱩ ᱫᱚ ᱥᱟᱵ ᱧᱟᱢ ᱞᱟᱹᱠᱛᱤ᱾ ᱟᱞᱮ ᱴᱷᱮᱱ ᱠᱷᱚᱱ ᱛᱮᱦᱮᱧ ᱟᱞᱮ ᱢᱚᱬᱮ ᱛᱩᱨᱩᱭ ᱜᱚᱴᱟᱝ ᱟᱹᱛᱩ ᱴᱷᱮᱱ ᱠᱷᱚᱱ ᱯᱩᱭᱥᱟᱹᱭ ᱤᱫᱤ ᱠᱟᱜᱼᱟᱭ, ᱟᱨ ᱡᱮ ᱮᱴᱟᱜ ᱟᱹᱛᱩ ᱠᱷᱚᱱ ᱯᱩᱭᱥᱟᱹ ᱵᱟᱭ ᱤᱫᱤᱭᱟ, ᱪᱮᱫ ᱦᱚᱸ ᱜᱮᱨᱮᱱᱴᱤ ᱵᱟᱹᱱᱩᱜᱼᱟ᱾ ᱛᱮᱦᱮᱧ ᱦᱩᱰᱤᱧᱟᱜ ᱮ ᱠᱩᱢᱵᱽᱲᱩ ᱠᱟᱜᱼᱟᱭ, 5-10 ᱦᱟᱡᱟᱨ ᱮ ᱠᱟᱞᱮᱠᱥᱚᱱ ᱠᱟᱜᱼᱟᱭ, ᱛᱟᱭᱚᱢ ᱵᱤᱫᱟᱹᱞ ᱟᱨᱦᱚᱸ ᱪᱮᱫ ᱠᱚᱭ ᱠᱩᱢᱵᱽᱲᱩᱭᱟ, ᱜᱮᱨᱮᱱᱴᱤ ᱵᱟᱹᱱᱩᱜᱼᱟ᱾ ᱚᱱᱟ ᱠᱷᱟᱹᱛᱤᱨ ᱩᱱᱤ ᱦᱚᱲ ᱫᱚ ᱯᱟᱱᱤᱥᱢᱮᱱᱴ ᱮᱢ ᱞᱟᱹᱠᱛᱤ, ᱚᱱᱟ ᱠᱷᱟᱹᱛᱤᱨ ᱞᱤᱧ ᱞᱟᱹᱭ ᱫᱚᱦᱚᱭᱮᱫᱼᱟ᱾ ᱚᱱᱠᱟᱱ ᱦᱚᱲ ᱡᱩᱫᱤ ᱚᱠᱟ ᱟᱹᱛᱩ ᱴᱚᱞᱟ ᱨᱮ ᱦᱮᱱᱟᱭ ᱠᱟᱫᱮᱭᱟ, ᱠᱷᱚᱵᱚᱨ ᱟᱞᱮ ᱱᱚᱣᱟ ᱠᱚᱢᱮᱱᱴ ᱢᱟᱫᱽᱫᱷᱚᱢ ᱛᱮ ᱠᱷᱚᱵᱚᱨ ᱟᱹᱞᱤᱧ ᱯᱮ, ᱡᱟᱦᱟᱸ ᱞᱮᱠᱟ ᱨᱮᱜᱮ ᱟᱞᱮ ᱩᱱᱤ ᱦᱚᱲ ᱞᱮ ᱯᱟᱱᱛᱮ ᱚᱰᱚᱠ ᱠᱮᱭᱟ᱾ ᱟᱪᱪᱷᱟ, ᱩᱱᱤ ᱦᱚᱲ ᱚᱠᱟ ᱠᱚ ᱟᱹᱛᱩ ᱨᱤᱱᱤᱡ ᱦᱩᱭ ᱫᱟᱲᱮᱭᱟᱜᱼᱟ, ᱚᱱᱟ ᱠᱚᱞᱮ ᱞᱟᱹᱭᱮᱜᱼᱟ᱾ ᱟᱞᱮ ᱟᱹᱛᱩ ᱦᱩᱭᱩᱜ ᱠᱟᱱᱟ ᱠᱚᱰᱟᱯᱟᱲᱟ᱾ ᱠᱚᱰᱟᱯᱟᱲᱟ ᱟᱹᱛᱩ ᱨᱮᱱᱟᱜ ᱥᱩᱨ ᱦᱩᱭᱩᱜ ᱠᱟᱱᱟ, ᱡᱩᱫᱤ ᱱᱟᱣᱟ ᱯᱟᱥᱴᱟ ᱵᱚᱱ ᱪᱟᱞᱟᱜᱼᱟ, ᱛᱚᱵᱮ ᱫᱚ ᱦᱟᱸᱜ ᱢᱚᱫᱷᱩᱨᱤᱭᱟᱹ ᱦᱮᱱᱟᱜ ᱠᱟᱜᱼᱟ, ᱢᱚᱫᱷᱩᱨᱤᱭᱟᱹ, ᱤᱴᱟᱹᱦᱟᱹᱨᱤ, ᱠᱩᱥᱰᱤᱭᱟᱹ᱾ ᱠᱩᱥᱰᱤᱭᱟᱹ ᱠᱷᱚᱱ ᱢᱟᱲᱟᱝ ᱥᱮᱫ ᱡᱩᱫᱤ ᱵᱚᱱ ᱪᱟᱞᱟᱜᱼᱟ, ᱱᱟᱛᱮ ᱱᱚᱲᱜᱚᱡᱟ ᱦᱮᱱᱟᱜ ᱠᱟᱜᱼᱟ, ᱱᱚᱲᱜᱚᱡᱟ, ᱥᱚᱵᱟᱱᱰᱤᱦᱤ ᱚᱱᱛᱮ ᱦᱟᱸᱜ ᱦᱮᱱᱟᱜᱼᱟ, ᱥᱚᱵᱟᱱᱰᱤᱦᱤ᱾ ᱛᱟᱯᱚᱨᱮ ᱦᱟᱱᱛᱮ ᱫᱚ ᱦᱟᱸᱜ ᱵᱟᱹᱧ ᱪᱟᱞᱟᱜ ᱠᱟᱱᱟ᱾ ᱱᱚᱲᱜᱚᱡᱟ ᱥᱮᱱ ᱠᱷᱚᱱ ᱦᱟᱱᱛᱮ ᱡᱩᱫᱤ ᱠᱷᱩᱲᱤᱯᱟᱲ, ᱢᱩᱦᱩᱞᱤᱭᱟᱹ, ᱩᱠᱟᱹᱥᱩᱲ, ᱨᱚᱦᱚᱲ ᱜᱟᱰᱟ ᱚᱱᱛᱮ ᱦᱟᱸᱜ ᱦᱮᱱᱟᱜᱼᱟ᱾ ᱟᱪᱪᱷᱟ, ᱡᱷᱤᱨᱟᱹᱱᱤ ᱦᱟᱸᱜ, ᱜᱚᱸᱫᱚᱥᱮᱭ ᱡᱟᱦᱟᱸ᱾ ᱤᱱᱟᱹ ᱯᱚᱨᱮ ᱱᱚᱛᱮ ᱡᱩᱫᱤᱧ ᱪᱟᱞᱟᱜᱼᱟ, ᱨᱟᱹᱝᱜᱤᱭᱟᱹᱢ ᱢᱮᱱᱟᱜᱼᱟ, ᱟᱹᱱᱫᱷᱟᱹᱨᱤᱭᱟᱹ ᱢᱮᱱᱟᱜᱼᱟ, ᱠᱷᱟᱸᱰᱟᱜᱦᱟᱨ ᱦᱮᱱᱟᱜᱼᱟ, ᱛᱮᱞᱠᱩᱸᱰᱤ ᱦᱮᱱᱟᱜᱼᱟ, ᱛᱟᱯᱚᱨᱮ ᱯᱟᱴᱜᱟᱹᱲᱤᱭᱟᱹ, ᱟᱞᱰᱷᱤᱭᱟᱹ, ᱱᱚᱜᱼᱚ ᱱᱚᱣᱟ ᱠᱚ ᱢᱮᱱᱟᱜ ᱠᱟᱜᱼᱟ, ᱨᱟᱸᱜᱟᱢᱟᱹᱴᱤᱭᱟᱹ᱾ ᱤᱱᱟᱹ ᱯᱚᱨᱮ ᱢᱩᱦᱩᱞᱤᱭᱟᱹ, ᱱᱚᱝᱠᱟ ᱛᱮ ᱪᱟᱞᱟᱣᱮᱱᱟ ᱜᱳᱢᱤᱫ, ᱨᱟᱥᱜᱳᱵᱤᱱᱫᱯᱩᱨ᱾ ᱤᱱᱟᱹ ᱯᱚᱨᱮ ᱦᱟᱱᱛᱮ ᱡᱩᱫᱤ ᱵᱚᱱ ᱪᱟᱞᱟᱜᱼᱟ ᱦᱟᱸᱜ ᱥᱟᱹᱨᱩᱢᱚᱲᱟ, ᱱᱟᱛᱮ ᱯᱟᱹᱨᱩᱲᱤᱭᱟᱹ, ᱵᱚᱱᱠᱟᱴᱷᱤ, ᱦᱟᱱᱛᱮ ᱪᱟᱞᱟᱣᱮᱱᱟ ᱯᱟᱸᱪᱵᱟᱹᱲᱤ, ᱦᱟᱱᱛᱮ ᱜᱚᱵᱨᱟ, ᱠᱩᱥᱰᱤᱭᱟᱹ ᱥᱮᱱ ᱪᱟᱞᱟᱣᱮᱱᱟ᱾ ᱚᱱᱠᱟᱛᱮ ᱡᱩᱫᱤ ᱱᱚᱛᱮ ᱵᱟᱸᱥᱛᱚᱯᱟ ᱥᱮᱱ ᱛᱮᱵᱚᱱ ᱪᱟᱞᱟᱜᱼᱟ, ᱵᱟᱸᱥᱛᱚᱯᱟ, ᱟᱹᱱᱫᱷᱟᱹᱨᱤᱭᱟᱹ, ᱚᱱᱠᱟᱛᱮ ᱪᱟᱞᱟᱣᱮᱱᱟ ᱵᱚᱥᱛᱟ, ᱦᱟᱱᱛᱮ ᱵᱚᱥᱛᱟ ᱫᱷᱟᱹᱵᱤᱡ᱾ ᱤᱱᱟᱹ ᱫᱷᱟᱨᱮᱛᱮ ᱡᱩᱫᱤ ᱵᱚᱱ ᱟᱹᱪᱩᱨ ᱦᱤᱡᱩᱜ ᱠᱟᱱᱟ, ᱱᱚᱰᱮ ᱱᱟᱹᱠᱤᱪᱩᱣᱟᱹ, ᱵᱷᱟᱹᱞᱤᱭᱟᱹᱯᱟᱫᱟ, ᱠᱷᱮᱝᱠᱟᱰᱤᱦᱤ, ᱛᱟᱯᱚᱨᱮ ᱚᱱᱠᱟᱛᱮ ᱱᱟᱝᱠᱟᱛᱮ ᱡᱩᱫᱤ ᱵᱚᱱ ᱟᱹᱪᱩᱨ ᱦᱤᱡᱩᱜᱼᱟ, ᱠᱟᱱᱯᱩᱨ, ᱥᱟᱢᱥᱩᱱᱫᱚᱨᱯᱩᱨ, ᱠᱟᱱᱯᱩᱨ, ᱠᱟᱱᱯᱩᱨ ᱥᱮᱱᱛᱮ ᱱᱚᱝᱠᱟᱛᱮ ᱟᱵᱚ ᱠᱚᱫᱚᱢᱥᱚᱲ, ᱫᱷᱟᱱᱥᱚᱲ, ᱱᱚᱝᱠᱟᱛᱮ ᱥᱟᱹᱨᱩᱢᱚᱲᱟ, ᱥᱟᱹᱨᱩᱢᱚᱲᱟ ᱢᱟ ᱦᱟᱱᱛᱮ ᱨᱮ ᱛᱟᱦᱮᱸᱭᱮᱱᱟ᱾ ᱠᱚᱫᱚᱢᱥᱚᱲ, ᱫᱷᱟᱱᱥᱚᱲ, ᱯᱩᱬᱥᱟᱯᱚᱲᱟ ᱟᱨ ᱥᱤᱸᱫᱩᱨ ᱠᱩᱞᱦᱤ, ᱛᱟᱯᱚᱨᱮ ᱰᱷᱤᱞᱟᱹ ᱚᱱᱛᱮ ᱨᱮ, ᱛᱟᱯᱚᱨᱮ ᱦᱟᱱᱠᱟᱛᱮ ᱥᱤᱫᱷᱟᱹ ᱥᱤᱸᱫᱩᱨ ᱠᱩᱞᱦᱤ ᱥᱮᱱᱛᱮ ᱢᱟᱫ ᱵᱟᱹᱭᱦᱟᱹᱲ, ᱢᱟᱫ ᱵᱟᱹᱭᱦᱟᱹᱲ, ᱥᱚᱨᱤ, ᱪᱮᱫ ᱟᱹᱛᱩ ᱛᱟᱨᱤᱧ ᱦᱤᱲᱤᱧ ᱠᱮᱜᱼᱟ᱾ ᱚᱱᱟ ᱰᱷᱤᱞᱟᱹ ᱯᱚᱨᱮ ᱱᱚᱛᱮ ᱦᱩᱭᱩᱜ ᱠᱟᱱᱟ ᱜᱷᱟᱜᱽᱨᱟ, ᱜᱷᱟᱜᱽᱨᱟ ᱦᱮᱱᱟᱜᱼᱟ, ᱜᱟᱶ ᱚᱢᱚᱨᱫᱟ ᱦᱮᱱᱟᱜᱼᱟ, ᱜᱟᱶ ᱚᱢᱚᱨᱫᱟ᱾ ᱤᱱᱟᱹ ᱯᱚᱨᱮ ᱱᱟᱛᱮ ᱠᱟᱠᱵᱚᱱ ᱥᱮᱱ ᱵᱚᱱ ᱪᱟᱞᱟᱜᱼᱟ᱾ ᱠᱟᱠᱵᱚᱱ ᱦᱮᱱᱟᱜᱼᱟ, ᱦᱚᱨᱤᱬᱟᱥᱳᱲ, ᱚᱱᱠᱟᱛᱮ ᱰᱷᱮᱸᱜᱟᱱᱟᱹᱲᱤᱭᱟᱹ ᱥᱮᱱᱛᱮ, ᱰᱷᱮᱸᱜᱟᱱᱟᱹᱲᱤ ᱴᱤᱠᱯᱟᱫᱟ ᱚᱱᱛᱮ᱾ ᱤᱱᱟᱹ ᱯᱚᱨᱮ ᱰᱷᱮᱸᱜᱟᱱᱟᱹᱲᱤ ᱥᱮᱱ ᱛᱮᱵᱚᱱ ᱟᱹᱪᱩᱨ ᱦᱤᱡᱩᱜ ᱠᱷᱟᱱ ᱱᱚᱣᱟ ᱠᱩᱥᱰᱤᱭᱟᱹ, ᱠᱩᱥᱰᱤᱭᱟᱹ ᱠᱷᱚᱱ ᱱᱚᱝᱠᱟ ᱛᱮᱵᱚᱱ ᱪᱟᱞᱟᱜ ᱠᱷᱟᱱ ᱱᱚᱰᱮ ᱟᱞᱮ ᱟᱹᱛᱩ ᱯᱟᱨᱚᱢ ᱱᱟᱛᱮ ᱵᱟᱠᱥᱟᱹᱭ ᱦᱟᱸᱜ ᱦᱮᱱᱟᱜᱼᱟ᱾ ᱵᱟᱠᱥᱟᱹᱭ ᱯᱚᱨᱮ ᱩᱥᱛᱤᱭᱟᱹ ᱢᱮᱱᱟᱜ ᱠᱟᱜᱼᱟ, ᱡᱚᱨᱠᱟ ᱩᱥᱛᱤᱭᱟᱹ᱾ ᱤᱱᱟᱹ ᱯᱚᱨᱮ ᱦᱟᱸᱜ ᱢᱚᱴ ᱟᱢᱰᱷᱤᱭᱟᱹ, ᱵᱷᱚᱨᱲᱟ ᱟᱢᱰᱷᱤᱭᱟᱹ, ᱱᱮᱜᱼᱮ ᱱᱤᱭᱟᱹ ᱠᱚ ᱴᱚᱞᱟ᱾ ᱱᱮᱜᱼᱮ ᱱᱤᱭᱟᱹ ᱴᱚᱞᱟᱧ ᱠᱚᱵᱷᱚᱨ ᱠᱮᱜᱼᱟ, ᱡᱟᱦᱟᱸ ᱛᱤᱱᱟᱹᱜ ᱜᱮ ᱦᱟᱸᱜ ᱟᱹᱛᱩᱧ ᱞᱟᱹᱭ ᱠᱮᱜᱼᱟ ᱱᱚᱣᱟ ᱟᱥᱮ ᱯᱟᱥᱮ ᱨᱮ 5-10 ᱠᱤᱞᱳᱢᱤᱴᱟᱨ ᱨᱮᱰᱤᱭᱟᱥ ᱵᱷᱤᱛᱤᱨ ᱨᱮ᱾ ᱛᱚ ᱟᱥᱟ ᱢᱮᱱᱟᱜᱼᱟ, 90% ᱟᱥᱟ ᱢᱮᱱᱟᱜᱼᱟ ᱩᱱᱤ ᱦᱚᱲ ᱫᱚ ᱱᱚᱣᱟ ᱠᱚ ᱮᱨᱤᱭᱟ ᱨᱤᱱᱤᱡ ᱜᱮ ᱦᱩᱭ ᱠᱚᱜᱼᱟᱭ, ᱱᱚᱣᱟ ᱠᱚ ᱮᱨᱤᱭᱟ ᱨᱤᱱᱤᱡ ᱜᱮ ᱦᱩᱭ ᱠᱚᱜᱼᱟᱭ᱾ ᱪᱮᱫᱟᱜ ᱥᱮ ᱤᱧᱟᱹᱜ ᱵᱷᱤᱰᱤᱭᱳ ᱟᱹᱰᱤ ᱜᱟᱱᱮ ᱯᱷᱚᱞᱳᱭᱟ, ᱟᱹᱰᱤ ᱜᱟᱱᱮ ᱧᱮᱞ ᱵᱟᱲᱟ ᱠᱟᱜᱼᱟᱭ, ᱟᱨ ᱥᱩᱨ ᱥᱩᱨ ᱠᱚᱨᱮᱱᱟᱜ ᱯᱨᱳᱜᱨᱟᱢ ᱠᱚᱦᱚᱸᱭ ᱮᱴᱮᱱᱰ ᱵᱟᱲᱟ ᱠᱟᱜᱼᱟᱭ᱾ ᱛᱚ ᱡᱩᱫᱤ ᱚᱠᱟ ᱴᱚᱞᱟ ᱨᱤᱱᱤᱡ ᱮ ᱦᱩᱭ ᱠᱚᱜᱼᱟᱭ, ᱟᱨ ᱨᱚᱡᱚ ᱞᱮᱠᱟᱱ ᱫᱤᱱ ᱨᱮ ᱧᱮᱞᱮ ᱯᱮ ᱚᱠᱚᱭ ᱦᱚᱲᱮ ᱵᱩᱞ ᱟᱠᱟᱱᱟᱭ, ᱟᱨ ᱢᱚᱴᱟ ᱪᱟᱠᱟ ᱛᱮ ᱥᱟᱭᱠᱮᱞ ᱛᱮ ᱫᱟᱬᱟ ᱵᱟᱲᱟ ᱯᱮ ᱧᱮᱞ ᱠᱟᱫᱮᱭᱟ, ᱢᱚᱴᱟ ᱪᱟᱠᱟ ᱥᱟᱭᱠᱮᱞ, ᱚᱱᱟ ᱫᱚ ᱠᱩᱢᱵᱽᱲᱩ ᱠᱟᱛᱮ ᱮ ᱤᱫᱤ ᱠᱟᱜᱼᱟᱭ, ᱚᱱᱟ ᱫᱚ ᱠᱩᱢᱵᱽᱲᱩ, ᱯᱷᱨᱚᱰ, ᱠᱩᱢᱵᱽᱲᱩ ᱠᱟᱛᱮ ᱤᱫᱤ ᱠᱟᱜᱼᱟᱭ, ᱟᱡᱟᱜ ᱥᱟᱭᱠᱮᱞ ᱫᱚᱭ ᱵᱟᱹᱜᱤ ᱦᱚᱴᱚ ᱠᱟᱣᱟᱜᱼᱟᱭ᱾ ᱟᱨ ᱡᱤᱞ ᱮᱢ, ᱥᱩᱠᱨᱤ ᱡᱤᱞ ᱮᱢ ᱞᱟᱹᱭ ᱠᱟᱛᱮ ᱮ ᱪᱟᱞᱟᱣ ᱟᱠᱟᱱᱟᱭ, ᱫᱟᱠᱟ ᱩᱛᱩ ᱤᱱᱠᱟᱹ ᱨᱮᱜᱮ ᱦᱮᱱᱟᱜᱼᱟ, ᱨᱮᱭᱟᱲ ᱪᱟᱵᱟᱭᱮᱱ ᱛᱟᱠᱚᱣᱟ, ᱜᱤᱫᱽᱨᱟᱹ ᱯᱤᱫᱽᱨᱟᱹ ᱦᱟᱲᱟᱢ ᱵᱩᱰᱷᱤ ᱡᱷᱚᱛᱚ ᱪᱟᱦᱟᱵ ᱠᱟᱛᱮ ᱢᱮᱱᱟᱜ ᱠᱚᱣᱟ᱾ ᱨᱚᱡᱚ ᱯᱟᱨᱟᱵᱽ ᱞᱮᱠᱟᱱ ᱫᱤᱱ ᱨᱮ ᱮᱲᱮ ᱞᱟᱹᱭ ᱠᱟᱛᱮ ᱮ ᱪᱟᱞᱟᱣ ᱟᱠᱟᱱᱟᱭ, ᱟᱹᱰᱤ ᱯᱟᱯ ᱧᱩᱨᱟᱭᱟ ᱱᱚᱣᱟ ᱫᱚ, ᱟᱹᱰᱤ ᱫᱩᱠ ᱮ ᱮᱢ ᱦᱚᱴᱚ ᱠᱟᱣᱟᱫ ᱞᱮᱭᱟᱭ ᱟᱞᱮ᱾ ᱛᱚ ᱱᱚᱜᱼᱚᱭ ᱱᱚᱣᱟ ᱠᱟᱛᱷᱟ ᱜᱮᱞᱤᱧ ᱞᱟᱹᱭ ᱥᱚᱫᱚᱨ ᱠᱮᱜᱼᱟ᱾ ᱱᱚᱣᱟ ᱵᱷᱤᱰᱤᱭᱳ ᱧᱮᱞ ᱠᱟᱛᱮ ᱟᱯᱮ ᱱᱤᱦᱟᱹᱛᱤ ᱠᱷᱚᱵᱚᱨ ᱮᱢᱟ ᱞᱮᱯᱮ, ᱚᱠᱚᱭ ᱦᱚᱲ ᱠᱟᱱᱟᱭ ᱩᱱᱤ, ᱟᱜᱟᱢ ᱫᱤᱱ ᱨᱮ ᱡᱮᱢᱚᱱ ᱱᱚᱝᱠᱟᱱ ᱵᱷᱩᱞ ᱟᱞᱚᱭ ᱠᱟᱹᱢᱤ ᱢᱟᱭ, ᱟᱨ ᱟᱯᱮ ᱠᱚ ᱩᱱᱤ ᱴᱷᱮᱡ ᱟᱞᱚᱯᱮ ᱦᱚᱭᱨᱟᱱ ᱦᱚᱪᱚᱜ ᱢᱟ, ᱢᱟᱱᱮ ᱟᱞᱚᱯᱮ ᱠᱩᱢᱵᱽᱲᱩ ᱦᱚᱪᱚᱜ ᱢᱟ᱾ ᱟᱞᱮ ᱢᱟᱞᱮ ᱠᱩᱢᱵᱽᱲᱩ ᱦᱚᱪᱚᱭᱮᱱᱟ, ᱟᱯᱮ ᱟᱞᱚᱯᱮ ᱠᱩᱢᱵᱽᱲᱩ ᱦᱚᱪᱚᱜ ᱢᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾